ᱵᱩᱰᱷᱤ ᱦᱟᱲᱟᱢ ᱠᱚ, ᱟᱪᱪᱷᱟ ᱱᱮᱭᱟ 100 ᱴᱟᱠᱟ ᱜᱟᱱ ᱥᱮ 50 ᱴᱟᱠᱟ ᱜᱟᱱ ᱟᱢ ᱫᱩᱞ ᱢᱮ᱾ ᱟᱨᱱᱤᱝ ᱨᱮᱱᱟᱜ ᱥᱳᱨᱥ ᱫᱚ ᱱᱚᱣᱟ ᱦᱚᱸ ᱛᱟᱦᱮᱸ ᱫᱟᱲᱮᱭᱟᱜᱼᱟ᱾ ᱟᱨ ᱡᱩᱫᱤ ᱱᱚᱝᱠᱟ ᱵᱤᱱ ᱠᱟᱹᱢᱤᱭᱟ, ᱮᱱᱠᱷᱟᱱ ᱫᱚ ᱜᱚᱨᱢᱮᱱᱴ ᱨᱮᱱᱟᱜ ᱱᱚᱡᱚᱨ ᱨᱮᱦᱚᱸ ᱟᱹᱵᱤᱱ ᱵᱤᱱ ᱦᱤᱡᱩᱜᱼᱟ᱾ ᱩᱱᱤ ᱢᱮᱱᱟ, "ᱵᱟᱝᱟ, ᱱᱩᱠᱩ ᱱᱚᱝᱠᱟ ᱠᱚ ᱠᱟᱹᱢᱤ ᱠᱟᱱᱟ", ᱟᱹᱰᱤ ᱜᱟᱱ ᱯᱨᱳᱛᱥᱟᱦᱚᱱ ᱵᱤᱱ ᱧᱟᱢᱟ, ᱢᱚᱱᱳᱵᱚᱞ ᱵᱤᱱ ᱵᱟᱲᱦᱟᱣ ᱵᱤᱱᱟ ᱠᱚ, ᱢᱳᱴᱤᱵᱷᱮᱴ ᱵᱤᱱᱟ ᱠᱚ, ᱟᱹᱰᱤ ᱜᱟᱱ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱛᱮᱦᱮᱧ ᱟᱵᱚ ᱥᱟᱶᱛᱮ ᱢᱮᱱᱟᱭᱟ ᱢᱟᱹᱱ ᱥᱩᱠᱩᱢᱟᱨ ᱜᱚᱢᱠᱮ, ᱡᱟᱦᱟᱸ ᱫᱚ ᱴᱟᱴᱟ ᱡᱟᱢᱥᱮᱫᱽᱯᱩᱨ ᱠᱷᱚᱱᱟᱜ ᱱᱤᱛ ᱡᱟᱦᱟᱸ ᱞᱮᱠᱟ ᱥᱟᱶᱛᱟ ᱥᱚᱢᱟᱡᱽ ᱤᱫᱤ ᱠᱟᱛᱮ ᱠᱟᱹᱢᱤ ᱠᱟᱱᱟᱭ, ᱚᱱᱟ ᱥᱟᱶᱛᱮ ᱯᱟᱨᱥᱚᱱᱟᱞᱤ ᱤᱧ ᱟᱹᱰᱤ ᱡᱟᱹᱥᱛᱤ ᱢᱟᱹᱱ ᱥᱩᱠᱩᱢᱟᱨ ᱜᱚᱢᱠᱮ ᱛᱟᱹᱠᱤᱱ ᱴᱷᱮᱡ ᱠᱷᱚᱱᱟᱜ ᱤᱧ ᱢᱳᱴᱤᱵᱷᱮᱴ ᱟᱠᱟᱱᱟ, ᱡᱟᱦᱟᱸ ᱫᱟᱨᱟᱭ ᱛᱮ ᱤᱧ ᱯᱷᱟᱥᱴ ᱴᱟᱭᱤᱢ ᱦᱚᱸ ᱪᱮᱱᱮᱞ ᱤᱧ ᱠᱨᱤᱭᱮᱴ ᱞᱮᱫᱟ ᱥᱩᱠᱩᱢᱟᱨ ᱜᱚᱢᱠᱮ ᱛᱟᱹᱠᱤᱱ ᱧᱮᱞ ᱟᱛᱮᱫ ᱜᱮ, ᱦᱮᱸ ᱥᱮ᱾ ᱢᱟᱹᱱ ᱥᱩᱠᱩᱢᱟᱨ ᱜᱚᱢᱠᱮ, ᱟᱹᱵᱤᱱᱟᱜ ᱦᱩᱰᱤᱧ ᱫᱷᱟᱨᱟ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭ ᱠᱚᱜᱼᱟ᱾ ᱡᱚᱦᱟᱨ ᱜᱮ ᱥᱟᱱᱟᱢ ᱠᱚ᱾ ᱟᱹᱞᱤᱧ ᱫᱚ ᱥᱩᱠᱩᱢᱟᱨ ᱥᱚᱨᱮᱱ, ᱧᱩᱛᱩᱢ ᱫᱚ ᱦᱩᱭᱩᱜ ᱠᱟᱱᱟ, ᱟᱹᱛᱩ ᱫᱚ ᱯᱚᱸᱰᱮ ᱦᱟᱥᱟ ᱟᱨ ᱡᱟᱢᱥᱮᱫᱽᱯᱩᱨ ᱡᱷᱟᱲᱠᱷᱚᱸᱰ ᱠᱷᱚᱱ ᱦᱩᱭᱩᱜ ᱠᱟᱱᱟ᱾ ᱱᱤᱛᱚᱜ ᱵᱚᱨᱛᱚᱢᱟᱱ ᱨᱮᱫᱚ ᱚᱞᱚᱜ ᱯᱟᱲᱦᱟᱜ ᱥᱟᱶ ᱥᱟᱶᱛᱮ ᱱᱚᱠᱨᱤ ᱪᱟᱹᱠᱨᱤ ᱨᱮ ᱢᱮᱱᱟᱜ ᱵᱚᱱᱟ᱾ ᱚᱱᱟ ᱥᱟᱶ ᱥᱟᱶ ᱛᱮᱜᱮ ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ, ᱩᱱᱟᱹᱜ ᱵᱚᱱ ᱠᱟᱹᱢᱤᱭᱮᱫᱟ᱾ ᱜᱚᱢᱠᱮ, ᱱᱤᱛ ᱡᱟᱦᱟᱸ ᱞᱮᱠᱟ ᱟᱹᱵᱤᱱ ᱵᱤᱱ ᱠᱟᱹᱢᱤᱭᱮᱫᱟ ᱛᱤᱞᱠᱟᱹ ᱦᱩᱞ ᱞᱤᱰᱟᱨᱥ ᱤᱫᱤ ᱟᱛᱮᱫ, ᱱᱚᱣᱟ ᱤᱫᱤ ᱟᱛᱮᱫ ᱢᱤᱫ ᱟᱲᱩᱝ ᱵᱤᱱ ᱞᱟᱹᱭ ᱞᱮᱠᱷᱟᱱ ᱟᱹᱰᱤ ᱱᱟᱯᱟᱭᱚᱜᱼᱟ᱾ ᱱᱚᱣᱟ ᱫᱚ ᱪᱮᱫ ᱠᱟᱱᱟ, ᱱᱚᱣᱟ ᱨᱮᱭᱟᱜ ᱡᱚᱥ ᱪᱮᱫ ᱠᱟᱱᱟ, ᱪᱮᱫ ᱪᱮᱫ ᱠᱚᱭ ᱠᱟᱹᱢᱤᱭᱮᱫᱟᱭ? ᱪᱚᱞᱚ, ᱟᱹᱰᱤ ᱟᱹᱰᱤ ᱥᱟᱨᱦᱟᱣ᱾ ᱛᱮᱦᱮᱧ ᱫᱮᱥ ᱫᱩᱱᱤᱭᱟᱹ ᱨᱮᱱ, ᱠᱷᱟᱥ ᱛᱚᱨ ᱯᱚᱨ ᱵᱷᱟᱨᱚᱛ ᱵᱷᱤᱛᱤᱨ ᱨᱮᱱ ᱡᱟᱦᱟᱸ ᱛᱤᱱᱟᱹᱜ ᱜᱮ ᱟᱵᱚ ᱥᱟᱱᱛᱟᱲ ᱠᱚᱲᱟ ᱜᱤᱫᱽᱨᱟᱹ ᱢᱮᱱᱟᱜ ᱵᱚᱱᱟ, ᱠᱩᱲᱤ ᱜᱤᱫᱽᱨᱟᱹ ᱢᱮᱱᱟᱜ ᱵᱚᱱᱟ, ᱟᱨ ᱵᱟᱝ ᱡᱟᱦᱟᱸᱭ ᱠᱚ ᱦᱟᱨᱟ ᱵᱩᱨᱩᱜ ᱠᱟᱱᱟ ᱱᱤᱛᱚᱜ ᱱᱟᱣᱟ ᱜᱮ, ᱱᱟᱣᱟ ᱡᱩᱣᱟᱹᱱ ᱠᱚ, ᱟᱨ ᱱᱩᱠᱩ ᱠᱚᱦᱚᱸ ᱵᱟᱲᱟᱭ ᱫᱚᱨᱠᱟᱨᱚᱜ ᱠᱟᱱᱟ᱾ ᱟᱨ ᱡᱟᱦᱟᱸᱭ ᱞᱟᱦᱟ ᱛᱮᱠᱚ ᱞᱟᱦᱟ ᱯᱟᱨᱚᱢ ᱟᱠᱟᱱᱟ ᱚᱞᱚᱜ ᱯᱟᱲᱦᱟᱜ ᱛᱮ ᱪᱮ ᱥᱟᱱᱟᱢᱟᱜ ᱡᱤᱱᱤᱥ ᱛᱮ, ᱛᱤᱞᱠᱟᱹ ᱦᱩᱞ ᱞᱤᱰᱟᱨᱥ ᱫᱚ ᱱᱤᱛᱚᱜ ᱦᱟᱹᱵᱤᱡ ᱫᱚ ᱥᱚᱝᱜᱚᱴᱷᱚᱱᱟᱜ ᱨᱩᱯ ᱫᱚ ᱵᱟᱵᱚᱱ ᱮᱢ ᱟᱠᱟᱜᱼᱟ᱾ ᱢᱮᱱᱠᱷᱟᱱ ᱢᱤᱫᱴᱤᱡ ᱱᱚᱣᱟ ᱫᱚ ᱥᱚᱢᱟᱡᱽ ᱨᱮᱱᱟᱜ ᱟᱝ ᱞᱮᱠᱟᱛᱮ ᱵᱚᱱ ᱢᱟᱱᱟᱣᱮᱫᱼᱟ᱾ ᱟᱨ ᱥᱚᱢᱟᱡᱽ ᱨᱮᱱᱟᱜ ᱟᱝ ᱞᱮᱠᱟᱛᱮ, ᱮᱱᱠᱷᱟᱱ ᱥᱚᱢᱟᱡᱽ ᱨᱮᱱᱟᱜ ᱟᱹᱰᱤᱜᱟᱱ ᱠᱟᱹᱢᱤ ᱢᱮᱱᱟᱜᱼᱟ᱾ ᱮᱱᱠᱷᱟᱱ ᱡᱮᱛᱮ ᱡᱤᱱᱤᱥ ᱛᱚ ᱥᱚᱢᱟᱡᱽ ᱵᱟᱝ ᱮ ᱠᱟᱹᱢᱤ ᱫᱟᱲᱮᱭᱟᱜᱼᱟ᱾ ᱛᱚ ᱮᱱᱠᱷᱟᱱ ᱚᱱᱟ ᱡᱤᱱᱤᱥ ᱠᱚᱵᱚᱱ ᱠᱟᱹᱢᱤᱭᱮᱫᱼᱟ᱾ ᱡᱟᱦᱟᱸ ᱞᱮᱠᱟ ᱛᱤᱞᱠᱟᱹ ᱦᱩᱞ ᱞᱤᱰᱟᱨᱥ ᱫᱚ ᱥᱤᱠᱪᱷᱟ ᱨᱮ, ᱥᱚᱝᱵᱤᱫᱷᱟᱱᱤᱠ ᱥᱤᱠᱪᱷᱟ ᱟᱨ ᱥᱟᱢᱟᱡᱤᱠ ᱥᱤᱠᱪᱷᱟ, ᱱᱚᱣᱟ ᱨᱮᱱᱟᱜ ᱜᱟᱹᱦᱤᱨ ᱨᱮ ᱛᱮᱛᱮᱫ ᱚᱱᱟ ᱦᱚᱲᱮ ᱞᱟᱹᱭ ᱟᱠᱚ ᱵᱚᱱ ᱯᱟᱲᱦᱟᱜ ᱠᱟᱱᱟ, ᱮᱱᱠᱷᱟᱱ ᱥᱤᱞᱮᱵᱟᱥ ᱮᱡᱩᱠᱮᱥᱚᱱ ᱵᱚᱱ ᱯᱟᱲᱦᱟᱜ ᱠᱟᱱᱟ᱾ ᱥᱤᱞᱮᱵᱟᱥ ᱮᱡᱩᱠᱮᱥᱚᱱ ᱨᱮᱫᱚ ᱚᱠᱚᱭ ᱪᱚ ICSE ᱛᱟᱦᱮᱱᱟ, CBSE ᱛᱟᱦᱮᱱᱟ, ᱚᱠᱚᱭ ᱫᱚ ᱥᱴᱮᱴ ᱵᱳᱨᱰ ᱠᱚ ᱛᱟᱦᱮᱱᱟ, ᱟᱞᱟᱜᱽ ᱟᱞᱟᱜᱽ ᱜᱮ᱾ ᱢᱮᱱᱠᱷᱟᱱ ᱚᱠᱚᱭ ᱦᱚᱸ ᱥᱚᱝᱵᱤᱫᱷᱟᱱ ᱫᱚ ᱵᱟᱠᱚ ᱯᱟᱲᱦᱟᱜ ᱠᱟᱱᱟ᱾ ᱟᱨ ᱚᱠᱚᱭ ᱫᱚ ᱥᱟᱢᱟᱡᱤᱠ ᱥᱤᱠᱪᱷᱟ, ᱡᱟᱦᱟᱸ ᱫᱚ ᱡᱮᱛᱮ ᱠᱷᱚᱱ ᱢᱟᱨᱟᱝ ᱥᱤᱠᱪᱷᱟ ᱠᱟᱱᱟ, ᱛᱮᱦᱮᱧ ᱥᱟᱱᱛᱟᱲ ᱠᱟᱱ ᱠᱷᱟᱱᱮᱢ ᱥᱟᱱᱛᱟᱲ ᱥᱚᱢᱟᱡᱽ ᱨᱮᱱᱟᱜ ᱵᱤᱫᱷᱤ ᱵᱮᱵᱚᱥᱛᱷᱟ, ᱵᱤᱫᱷᱤ ᱵᱤᱫᱷᱟᱱ ᱟᱢ ᱵᱟᱲᱟᱭᱟᱢ ᱥᱮ ᱵᱟᱢ ᱵᱟᱲᱟᱭᱟ? ᱠᱟᱨᱚᱱ ᱱᱚᱣᱟ ᱡᱤᱱᱤᱥ ᱠᱚ ᱟᱵᱚ ᱵᱚᱱ ᱞᱟᱹᱭ ᱟᱠᱚ ᱠᱟᱱᱟ᱾ ᱟᱨ ᱱᱚᱣᱟ ᱛᱮ ᱢᱤᱫᱴᱤᱡ ᱱᱤᱛᱚᱜ ᱦᱟᱹᱵᱤᱡ ᱡᱟᱦᱟᱸ ᱧᱮᱞᱚᱜ ᱠᱟᱱᱟ, ᱢᱤᱫᱴᱤᱡ ᱪᱮᱱ ᱥᱤᱥᱴᱮᱢ ᱱᱩᱱᱟᱹᱜ ᱪᱮᱦᱨᱟ ᱵᱮᱱᱟᱣ ᱟᱠᱟᱱᱟ ᱠᱤ ᱱᱚᱣᱟ ᱠᱟᱹᱢᱤ ᱠᱚ ᱪᱮᱫᱚᱜ ᱠᱟᱱ ᱠᱷᱟᱱ ᱠᱚᱲᱟ ᱜᱤᱫᱽᱨᱟᱹ ᱠᱚ ᱱᱤᱡᱮᱨ ᱟᱹᱛᱩ ᱨᱮ ᱟᱡᱟᱜ ᱥᱮᱞᱯ, ᱢᱚᱛᱞᱚᱵ ᱱᱤᱡᱮᱨᱟᱜ ᱟᱹᱛᱩ ᱨᱮ ᱟᱡ ᱱᱚᱝᱠᱟᱱ ᱱᱚᱝᱠᱟᱱ ᱡᱤᱱᱤᱥ ᱮ ᱠᱟᱹᱢᱤ ᱫᱟᱲᱮᱭᱟᱜ ᱠᱟᱱᱟ, ᱡᱟᱦᱟᱸᱛᱮ ᱵᱷᱤᱞᱮᱡᱽ ᱟᱜ ᱰᱮᱵᱷᱞᱚᱯᱢᱮᱱᱴ ᱦᱩᱭ ᱫᱟᱲᱮᱭᱟᱜᱼᱟ᱾ ᱱᱚᱣᱟ ᱡᱟᱦᱟᱸᱭ ᱜᱮ ᱠᱚᱱᱥᱴᱤᱴᱤᱭᱩᱥᱚᱱ ᱮᱡᱩᱠᱮᱥᱚᱱ ᱮ ᱪᱮᱫᱚᱜ ᱠᱟᱱᱟ, ᱚᱱᱟ ᱨᱮᱱᱟᱜ ᱨᱟᱭᱤᱴᱥ ᱮ ᱴᱷᱤᱠᱟᱹ ᱫᱟᱲᱮᱭᱟᱜ ᱠᱟᱱᱟ, ᱚᱱᱟ ᱨᱮᱱᱟᱜ ᱯᱷᱟᱱᱰᱟᱢᱮᱱᱴᱟᱞ ᱨᱟᱭᱤᱴᱥ ᱛᱟᱵᱚ ᱡᱟᱦᱟᱸ ᱜᱮ ᱢᱮᱱᱟᱜᱼᱟ, ᱢᱩᱞ ᱚᱫᱷᱤᱠᱟᱨ ᱡᱟᱦᱟᱸ ᱛᱮᱜᱮ ᱛᱟᱵᱚᱱ ᱢᱮᱱᱟᱜᱼᱟ, ᱤᱵᱷᱮᱱ ᱥᱚᱝᱵᱤᱫᱷᱟᱱ ᱨᱮ ᱟᱹᱰᱤ ᱜᱟᱱ ᱚᱱᱠᱟᱱ ᱵᱷᱟᱜᱽ ᱢᱮᱱᱟᱜᱼᱟ, ᱡᱟᱦᱟᱸ ᱵᱷᱟᱜᱽ ᱨᱮ ᱟᱹᱫᱤᱢ ᱠᱚ ᱤᱫᱤ ᱠᱟᱛᱮ ᱛᱮ, ᱟᱹᱫᱤᱵᱟᱹᱥᱤ ᱠᱚ ᱤᱫᱤ ᱠᱟᱛᱮ ᱛᱮ, ᱚᱱᱩᱥᱩᱪᱤᱛ ᱡᱚᱱᱡᱟᱛᱤ ᱠᱚ ᱡᱟᱦᱟᱸ ᱵᱚᱱ ᱢᱮᱛᱟᱜᱚᱜ ᱠᱟᱱᱟ ᱥᱟᱝᱵᱤᱫᱷᱟᱱᱤᱠ ᱧᱩᱛᱩᱢ ᱛᱮ, ᱱᱩᱠᱩ ᱠᱚ ᱤᱫᱤ ᱠᱟᱛᱮ ᱛᱮ ᱟᱹᱰᱤ ᱜᱟᱱ ᱠᱟᱹᱢᱤ ᱢᱮᱱᱟᱜᱼᱟ᱾ ᱢᱮᱱᱠᱷᱟᱱ ᱛᱮᱦᱮᱧ ᱦᱟᱹᱵᱤᱡ ᱵᱷᱟᱨᱚᱛ ᱨᱮ ᱟᱹᱰᱤ ᱜᱟᱱ ᱥᱚᱝᱜᱚᱴᱷᱚᱱ ᱫᱚ ᱵᱮᱱᱟᱣ ᱟᱠᱟᱱᱟ, ᱢᱮᱱᱠᱷᱟᱱ ᱱᱚᱝᱠᱟᱱᱟᱜ ᱫᱚ ᱵᱟᱭ ᱠᱟᱹᱢᱤ ᱟᱠᱟᱫ᱾ ᱟᱨ ᱟᱵᱚ ᱫᱚ ᱥᱚᱝᱜᱚᱴᱷᱚᱱ ᱦᱤᱥᱟᱹᱵ ᱫᱚ ᱵᱟᱵᱚᱱ ᱢᱮᱱᱟ, ᱟᱵᱚ ᱫᱚ ᱚᱱᱟ ᱫᱚ ᱟᱝᱜ ᱠᱟᱱᱟ᱾ ᱪᱮᱫᱟᱜ ᱠᱤ ᱚᱱᱟ ᱫᱚ ᱥᱚᱝᱜᱚᱴᱷᱚᱱ ᱫᱚ ᱟᱢ ᱫᱚ ᱥᱩᱠᱩᱢᱟᱨ ᱞᱟᱹᱜᱤᱫ ᱮᱢ ᱠᱟᱹᱢᱤᱭᱟ ᱦᱩᱱᱟᱹᱝ, ᱥᱚᱝᱜᱚᱴᱷᱚᱱ ᱫᱚ ᱢᱤᱫᱴᱤᱡ ᱚᱫᱷᱭᱚᱠᱥ ᱥᱚᱪᱤᱵᱟᱜ ᱢᱤᱥᱚᱱ ᱟᱨ ᱵᱷᱤᱡᱚᱱ ᱞᱟᱹᱜᱤᱫ ᱮᱢ ᱠᱟᱹᱢᱤᱭᱟ᱾ ᱟᱵᱚᱣᱟᱜ ᱡᱟᱦᱟᱸ ᱢᱤᱥᱚᱱ ᱮᱱᱰ ᱵᱷᱤᱡᱚᱱ ᱠᱟᱱᱟ, ᱱᱚᱣᱟ ᱫᱚ ᱦᱩᱭᱩᱜ ᱠᱟᱱᱟ ᱟᱹᱛᱩᱣᱟᱜ ᱞᱟᱦᱟᱜ ᱞᱟᱹᱜᱤᱫ, ᱟᱹᱛᱩᱣᱟᱜ ᱰᱮᱵᱷᱞᱚᱯᱢᱮᱱᱴ, ᱚᱞ ᱳᱵᱷᱟᱨ ᱰᱮᱵᱷᱞᱚᱯᱢᱮᱱᱴ᱾ ᱱᱚᱝᱠᱟ ᱫᱚ ᱵᱟᱝ ᱠᱟᱱᱟ ᱠᱤ ᱠᱷᱟᱹᱞᱤ ᱯᱚᱞᱤᱴᱤᱠᱟᱞ ᱰᱮᱵᱷᱞᱚᱯᱢᱮᱱᱴ ᱦᱩᱭᱩᱜ ᱠᱟᱱᱟ, ᱵᱟᱝ᱾ ᱵᱤᱱᱟᱹ ᱯᱚᱞᱤᱴᱤᱠᱟᱞᱤ ᱦᱚᱸ ᱦᱚᱲ ᱪᱮᱫ ᱞᱮᱠᱟᱛᱮ ᱟᱡᱟᱜ ᱨᱟᱭᱤᱴᱥ ᱮ ᱦᱟᱛᱟᱣ ᱫᱟᱲᱮᱭᱟᱜᱼᱟ, ᱪᱮᱫ ᱞᱮᱠᱟᱛᱮ ᱠᱚᱱᱥᱴᱤᱴᱤᱭᱩᱥᱚᱱ ᱨᱟᱭᱤᱴᱥ ᱢᱟᱫᱷᱭᱚᱢ ᱛᱮ ᱟᱡ ᱡᱟᱦᱟᱸ ᱜᱮ ᱱᱟᱦᱟᱜ ᱟᱡᱟᱜ ᱯᱟᱣᱟᱨᱥ ᱠᱟᱱᱟ, ᱚᱱᱟ ᱤᱭᱩᱡᱽ ᱫᱟᱲᱮᱭᱟᱜᱼᱟ, ᱤᱱᱰᱤᱵᱷᱤᱡᱩᱣᱟᱞᱤ ᱦᱚᱸ, ᱥᱳᱥᱟᱞ ᱨᱩᱯ ᱛᱮᱦᱚᱸ, ᱵᱟᱱᱟᱨ ᱨᱩᱯ ᱛᱮ ᱩᱯᱭᱳᱜ ᱫᱟᱲᱮᱭᱟᱜᱼᱟ᱾ ᱡᱟᱦᱟᱸ ᱞᱮᱠᱟ ᱜᱨᱟᱢ ᱥᱚᱵᱷᱟ ᱥᱚᱥᱚᱠᱛᱤᱠᱚᱨᱚᱱ ᱨᱮᱱᱟᱜ ᱟᱵᱚᱣᱟᱜ ᱢᱤᱫᱴᱤᱡ ᱢᱤᱥᱚᱱ ᱢᱮᱱᱟᱜᱼᱟ, ᱟᱨ ᱚᱱᱟ ᱜᱨᱟᱢ ᱥᱚᱵᱷᱟ ᱥᱚᱥᱚᱠᱛᱤᱠᱚᱨᱚᱱ ᱨᱮᱜᱮ ᱜᱨᱟᱢ ᱥᱚᱵᱷᱟ ᱰᱮᱵᱷᱞᱚᱯᱢᱮᱱᱴ ᱦᱚᱸ ᱢᱮᱱᱟᱜᱼᱟ᱾ ᱚᱱᱟ ᱨᱮᱱᱟᱜ ᱢᱤᱫᱴᱤᱡ ᱟᱵᱚᱣᱟᱜ ᱨᱳᱰ ᱢᱮᱯ ᱢᱮᱱᱟᱜᱼᱟ, ᱚᱱᱟ ᱨᱮᱱᱟᱜ ᱢᱤᱫᱴᱤᱡ ᱨᱩᱞᱥ ᱮᱱᱰ ᱨᱮᱜᱩᱞᱮᱥᱚᱱ ᱢᱮᱱᱟᱜᱼᱟ᱾ ᱡᱟᱦᱟᱸ ᱛᱤᱱᱟᱹᱜ ᱛᱤᱞᱠᱟᱹ ᱦᱩᱞ ᱞᱤᱰᱟᱨᱥ ᱠᱚᱲᱟ ᱜᱤᱫᱽᱨᱟᱹ ᱠᱚ ᱴᱨᱮᱱᱤᱝᱚᱜᱼᱟ ᱠᱚ, ᱡᱟᱦᱟᱸᱭ ᱠᱚ ᱦᱟᱛᱟᱣᱟ, ᱩᱱᱠᱩ ᱠᱚᱲᱟ ᱜᱤᱫᱽᱨᱟᱹ ᱟᱠᱚᱣᱟᱜ ᱟᱹᱛᱩ ᱨᱮᱠᱚ ᱠᱟᱹᱢᱤᱭᱟ᱾ ᱩᱱᱤ ᱟᱹᱛᱩ ᱫᱚ ᱮᱴᱟᱜ ᱟᱹᱛᱩ ᱫᱚ ᱵᱟᱝ ᱪᱟᱞᱟᱣ ᱦᱩᱭᱩᱜᱼᱟ ᱡᱮ ᱩᱱᱤ ᱴᱨᱮᱱᱤᱝ ᱠᱟᱛᱮ ᱟᱞᱮ ᱟᱹᱛᱩ ᱦᱤᱡᱩᱜᱼᱟ, ᱵᱟᱝ᱾ ᱴᱨᱮᱱᱤᱝ ᱠᱟᱛᱮ ᱟᱡᱟᱜ ᱟᱹᱛᱩ ᱨᱮ ᱠᱟᱹᱢᱤᱭᱟᱭ, ᱟᱡᱤᱡ ᱟᱹᱛᱩ ᱨᱤᱱᱤᱡ ᱢᱟᱹᱡᱷᱤ ᱵᱟᱵᱟ ᱥᱟᱶᱛᱮ ᱠᱟᱹᱢᱤᱭᱟᱭ᱾ ᱮᱱᱠᱷᱟᱱ ᱚᱴᱳᱢᱮᱴᱤᱠᱞᱤ ᱚᱱᱟ ᱪᱷᱮᱛᱨᱚ ᱨᱮ ᱟᱡᱟᱜ ᱟᱹᱛᱩ ᱨᱮ ᱠᱟᱹᱢᱤ ᱠᱟᱛᱮ ᱡᱩᱫᱤ ᱮᱠᱥᱯᱤᱨᱤᱭᱮᱱᱥᱚᱜᱼᱟᱭ, ᱚᱱᱠᱟ ᱜᱮ ᱟᱨᱚ ᱪᱮᱛᱟᱱ ᱮ ᱨᱟᱠᱟᱵᱟ᱾ ᱚᱱᱠᱟ ᱜᱮ ᱛᱤᱞᱠᱟᱹ ᱦᱩᱞ ᱞᱤᱰᱟᱨᱥ ᱨᱮᱱᱟᱜ ᱢᱤᱫᱴᱤᱡ ᱫᱷᱟᱯ ᱢᱮᱱᱟᱜᱼᱟ, central coordinator, state coordinator, district coordinator, block coordinator ᱟᱨ ᱵᱷᱤᱞᱮᱡᱽ ᱠᱳᱚᱨᱰᱤᱱᱮᱴᱚᱨ ᱢᱟ ᱡᱮᱛᱮ ᱦᱚᱲ ᱜᱮᱠᱚ ᱛᱟᱦᱮᱱᱟ᱾ ᱮᱱᱠᱷᱟᱱ ᱱᱚᱝᱠᱟᱛᱮ ᱯᱚᱫᱩᱱᱱᱚᱛᱤ ᱦᱩᱭᱩᱜᱼᱟ᱾ ᱮᱱᱠᱷᱟᱱ ᱱᱚᱣᱟ ᱫᱚ ᱪᱮᱠᱟ ᱱᱚᱞᱮᱡᱽ ᱨᱮᱱᱟᱜ, ᱡᱟᱦᱟᱸᱭ ᱦᱚᱲ ᱡᱟᱦᱟᱸ ᱛᱤᱱᱟᱹᱜ ᱱᱚᱞᱮᱡᱽ ᱮ ᱜᱮᱱᱟ, ᱩᱱᱟᱹᱜ ᱪᱮᱛᱟᱱ ᱞᱮᱵᱮᱞ ᱮ ᱪᱟᱞᱟᱣ ᱤᱫᱤᱭᱟ᱾ ᱱᱚᱣᱟ ᱨᱮᱫᱚ ᱤᱧ ᱥᱮ ᱩᱱᱤ ᱥᱮ ᱱᱟᱹᱭ ᱚᱱᱠᱟ ᱫᱚ ᱰᱟᱭᱨᱮᱠᱴ ᱫᱚ ᱵᱟᱭ ᱨᱟᱠᱟᱵᱟ, ᱚᱱᱟ ᱫᱚ ᱱᱚᱞᱮᱡᱽ ᱪᱮᱛᱟᱱ ᱨᱮ ᱠᱟᱛᱷᱟ ᱠᱟᱱᱟ᱾ ᱮᱱᱠᱷᱟᱱ ᱛᱤᱞᱠᱟᱹ ᱦᱩᱞ ᱞᱤᱰᱟᱨᱥ ᱟᱜ ᱢᱤᱫ ᱦᱤᱥᱟᱹᱵ ᱛᱮ ᱡᱚᱥ ᱫᱚᱢ ᱢᱮᱱᱟ ᱠᱤ ᱡᱟᱦᱟᱸ ᱛᱮᱦᱮᱧ ᱨᱮᱱᱟᱜ ᱰᱮᱴ ᱨᱮ ᱡᱮᱛᱮ ᱠᱷᱚᱱ ᱡᱟᱹᱥᱛᱤ ᱫᱚᱨᱠᱟᱨ ᱟᱨ ᱡᱟᱦᱟᱸ ᱵᱟᱝ ᱧᱟᱢᱚᱜ ᱠᱟᱱᱟ, ᱚᱱᱟᱭ ᱯᱨᱚᱵᱷᱟᱭᱤᱰ ᱟᱠᱚ ᱠᱟᱱᱟ, ᱚᱱᱟ ᱫᱚ ᱦᱩᱭᱩᱜ ᱠᱟᱱᱟ ᱥᱟᱢᱟᱡᱤᱠ ᱥᱤᱠᱪᱷᱟ ᱟᱨ ᱥᱚᱝᱵᱤᱫᱷᱟᱱᱤᱠ ᱥᱤᱠᱪᱷᱟ᱾ ᱡᱟᱦᱟᱸ ᱫᱚ ᱛᱮᱦᱮᱧᱟᱜ ᱰᱮᱴ ᱨᱮ ᱡᱮᱛᱮ ᱠᱷᱚᱱ ᱡᱟᱹᱥᱛᱤ ᱵᱷᱟᱨᱚᱛ ᱫᱤᱥᱚᱢ ᱨᱮ ᱥᱚᱝᱵᱤᱫᱷᱟᱱ ᱛᱮᱜᱮ ᱵᱷᱟᱨᱚᱛ ᱫᱤᱥᱚᱢ ᱪᱟᱞᱟᱜ ᱠᱟᱱᱟ᱾ ᱡᱩᱫᱤ ᱥᱚᱝᱵᱤᱫᱷᱟᱱᱟᱜ ᱡᱟᱱᱠᱟᱨᱤ ᱵᱟᱭ ᱛᱟᱦᱮᱱᱟ, ᱮᱱᱠᱷᱟᱱ ᱢᱤᱫᱴᱤᱡ ᱦᱚᱲᱟᱜ ᱤᱱᱰᱤᱵᱷᱤᱡᱩᱣᱟᱞ ᱨᱟᱭᱤᱴᱥ ᱦᱚᱸ, ᱥᱳᱥᱟᱞ ᱨᱟᱭᱤᱴᱥ ᱦᱚᱸ, ᱠᱚᱱᱥᱴᱤᱴᱤᱭᱩᱥᱚᱱ ᱨᱟᱭᱤᱴᱥ ᱨᱮ ᱡᱟᱦᱟᱸ ᱯᱟᱣᱟᱨ ᱢᱮᱱᱟᱜᱼᱟ, ᱚᱱᱟ ᱤᱱᱰᱤᱵᱷᱤᱡᱩᱣᱟᱞ ᱦᱚᱸ ᱛᱟᱭ ᱯᱩᱨᱟᱹᱜᱼᱟ, ᱥᱳᱥᱟᱞ ᱦᱚᱸ ᱛᱟᱭ ᱯᱩᱨᱟᱹᱜᱼᱟ, ᱵᱟᱱᱟᱨ ᱡᱩᱫᱤ ᱪᱮᱫ ᱞᱮᱱᱠᱷᱟᱱ᱾ ᱚᱱᱠᱟᱜᱮ ᱥᱚᱢᱟᱡᱽ ᱨᱮᱦᱚᱸ ᱡᱩᱫᱤ ᱥᱟᱢᱟᱡᱤᱠ ᱠᱟᱛᱷᱟ ᱡᱩᱫᱤ ᱵᱟᱭ ᱵᱟᱰᱟᱭᱟ, ᱮᱱᱠᱷᱟᱱ ᱟᱹᱰᱤᱜᱟᱱ ᱯᱨᱚᱵᱞᱮᱢ ᱦᱤᱡᱩᱜ ᱠᱟᱱᱟ᱾ ᱱᱤᱛᱚᱜᱟᱜ ᱰᱮᱴ ᱨᱮ ᱟᱹᱰᱤ ᱦᱚᱲ ᱯᱟᱹᱨᱤᱥ ᱯᱟᱹᱨᱤᱥ ᱠᱚ ᱚᱱᱟ ᱵᱟᱯᱞᱟᱜ ᱠᱟᱱ ᱜᱮᱭᱟ, ᱢᱟᱱᱮ ᱱᱩᱱᱟᱹᱜ ᱰᱤᱡᱤᱴ, ᱢᱟᱱᱮ ᱡᱩᱜᱽ ᱵᱚᱫᱚᱞ ᱟᱠᱟᱱ ᱨᱮᱦᱚᱸ, ᱪᱮᱫᱟᱜ ᱠᱤ ᱵᱟᱭ ᱵᱟᱲᱟᱭᱟ ᱱᱚᱞᱮᱡᱽ, ᱢᱟᱱᱮ ᱪᱮᱫᱟᱜ ᱵᱟᱠᱚ ᱵᱟᱯᱞᱟᱜᱼᱟ, ᱩᱱᱤ ᱚᱱᱟ ᱨᱮᱱᱟᱝ ᱯᱷᱮᱠᱴᱚᱨ ᱵᱟᱭ ᱵᱟᱲᱟᱭᱟ, ᱩᱱᱤ ᱚᱱᱟ ᱨᱮᱱᱟᱝ ᱰᱤᱴᱮᱞᱥ ᱵᱟᱭ ᱵᱟᱲᱟᱭᱟ᱾ ᱛᱚ ᱚᱱᱟ ᱠᱷᱟᱹᱛᱤᱨ ᱟᱹᱰᱤ ᱦᱚᱲ ᱫᱚ ᱪᱤᱠᱟᱹᱜ ᱠᱟᱱᱟ, ᱯᱟᱜᱽᱞᱟ ᱞᱮᱠᱟ ᱠᱚ ᱯᱟᱜᱽᱞᱟ ᱯᱟᱜᱽᱞᱤᱜ ᱠᱟᱱᱟ ᱠᱚ᱾ ᱪᱮᱫᱟᱜ ᱪᱷᱟᱹᱛᱤᱠ ᱨᱮ ᱪᱮᱫᱟᱜ ᱵᱟᱵᱚᱱ, ᱠᱩᱲᱤ ᱜᱤᱫᱽᱨᱟᱹ ᱵᱟᱠᱚ ᱡᱟᱶᱟᱭᱚᱜᱼᱟ, ᱪᱷᱟᱹᱛᱤᱠ ᱵᱟᱹᱦᱩ ᱪᱮᱫᱟᱜ ᱵᱟᱵᱚᱱ ᱟᱹᱜᱩ ᱠᱚᱣᱟ? ᱟᱹᱰᱤ ᱦᱚᱲ ᱱᱚᱣᱟ ᱠᱚ ᱢᱮᱱᱟ ᱠᱷᱟᱹᱞᱤ ᱠᱩᱲᱤ ᱥᱩᱢᱩᱝ ᱜᱮ, ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱱᱤᱛᱚᱜ ᱫᱚ ᱥᱚᱢᱟᱡᱽ ᱨᱮ ᱱᱚᱣᱟ ᱦᱚᱸ ᱠᱟᱛᱷᱟ ᱨᱟᱠᱟᱵ ᱟᱠᱟᱱᱟ ᱠᱤ ᱠᱚᱲᱟ ᱜᱤᱫᱽᱨᱟᱹ ᱦᱚᱸ ᱡᱩᱫᱤ ᱵᱟᱹᱦᱩ ᱠᱚ ᱟᱹᱜᱩ ᱠᱚᱣᱟ, ᱮᱱᱠᱷᱟᱱ ᱵᱟᱵᱚᱱ ᱡᱟᱹᱛᱤ ᱛᱟᱞᱟ ᱠᱚᱣᱟ, ᱩᱱᱠᱩ ᱵᱟᱵᱚᱱ ᱤᱛᱩᱫ ᱥᱤᱸᱫᱩᱨ ᱠᱚᱣᱟ ᱥᱟᱢᱟᱡᱤᱠ ᱨᱩᱯ ᱛᱮ, ᱩᱱᱠᱩ ᱢᱟᱱᱮ ᱜᱩᱛᱤ ᱠᱟᱹᱲᱢᱤ ᱞᱮᱠᱟᱜᱮ ᱩᱱᱠᱩ ᱫᱚ ᱟᱵᱚ ᱚᱲᱟᱜ ᱨᱮᱠᱚ ᱛᱟᱦᱮᱱᱟ᱾ ᱦᱮᱸ ᱥᱮ? ᱵᱟᱯᱞᱟ ᱫᱚ ᱥᱟᱢᱟᱡᱤᱠ ᱯᱚᱫᱽᱫᱷᱚᱛᱤ ᱠᱟᱱᱟ, ᱥᱟᱢᱟᱡᱤᱠ ᱵᱤᱫᱷᱟᱱ ᱠᱟᱱᱟ᱾ ᱮᱱᱠᱷᱟᱱ ᱡᱩᱫᱤ ᱥᱟᱢᱟᱡᱤᱠ ᱯᱨᱚᱠᱨᱤᱭᱟ ᱜᱮ ᱩᱱᱤ ᱥᱟᱶ ᱵᱟᱭ ᱦᱩᱭᱩᱜᱼᱟ, ᱮᱱᱠᱷᱟᱱ ᱩᱱᱤ ᱵᱟᱹᱦᱩ ᱨᱩᱯ ᱛᱮ ᱵᱟᱭ ᱛᱟᱦᱮᱸ ᱫᱟᱲᱮᱭᱟᱜᱼᱟ ᱚᱱᱟ ᱚᱲᱟᱜ᱾ ᱮᱱᱠᱷᱟᱱ ᱱᱚᱝᱠᱟ ᱛᱮ ᱟᱹᱰᱤ ᱜᱟᱱ ᱡᱤᱱᱤᱥ ᱥᱤᱥᱴᱮᱢ ᱨᱮ ᱟᱯᱰᱮᱴ ᱤᱫᱤᱜ ᱠᱟᱱᱟ᱾ ᱠᱚᱲᱟ ᱠᱚ ᱪᱮ ᱠᱩᱲᱤ ᱜᱤᱫᱽᱨᱟᱹ ᱠᱚ ᱡᱟᱦᱟᱸᱭ ᱠᱚ ᱴᱨᱮᱱᱤᱝᱚᱜ ᱠᱟᱱᱟ, ᱩᱱᱠᱩ ᱠᱚ ᱪᱮᱫᱚᱜ ᱠᱟᱱᱟ᱾ ᱟᱨ ᱞᱟᱜᱟᱛᱟᱨ ᱜᱮ ᱛᱷᱚᱲᱟ ᱥᱟ ᱠᱳᱨᱳᱱᱟ ᱠᱟᱞ ᱛᱮ ᱵᱟᱵᱚᱱ ᱪᱮᱫ ᱫᱟᱲᱮᱭᱟᱫᱟ᱾ ᱱᱤᱭᱟᱹ ᱫᱷᱟᱣ ᱫᱚ ᱱᱟᱦᱟᱜ ᱰᱮᱴ ᱠᱚ ᱴᱷᱟᱹᱣᱠᱟᱹᱜ ᱠᱟᱱᱟ, ᱡᱩᱱ ᱢᱟᱹᱦᱱᱟᱹ ᱨᱮ ᱛᱤᱞᱠᱟᱹ ᱦᱩᱞ ᱞᱤᱰᱟᱨᱥ ᱟᱜ ᱥᱮᱱᱴᱨᱟᱞ ᱥᱮᱢᱤᱱᱟᱨ ᱢᱮᱱᱟᱜᱼᱟ, ᱡᱟᱦᱟᱸ ᱫᱚ ᱯᱨᱚᱛᱮᱠ ᱰᱤᱥᱴᱨᱤᱠᱴ ᱠᱷᱚᱱ ᱢᱤᱱᱤᱢᱟᱢ ᱢᱚᱬᱮ ᱦᱚᱲ ᱠᱚ ᱥᱮᱞᱮᱫ ᱫᱟᱲᱮᱭᱟᱜᱼᱟ, ᱡᱟᱦᱟᱸ ᱨᱮ ᱵᱟᱨᱭᱟ ᱠᱩᱲᱤ ᱜᱤᱫᱽᱨᱟᱹ ᱠᱤᱱ ᱛᱟᱦᱮᱱᱟ, ᱯᱮᱭᱟ ᱠᱚᱲᱟ ᱜᱤᱫᱽᱨᱟᱹ ᱠᱚ ᱛᱟᱦᱮᱱᱟ, ᱰᱤᱥᱴᱨᱤᱠᱴ ᱞᱮᱵᱮᱞ ᱨᱮᱱ᱾ ᱡᱟᱦᱟᱸᱭ ᱢᱟᱱᱮ ᱰᱤᱥᱴᱨᱤᱠᱴ ᱞᱮᱵᱮᱞ ᱨᱮᱱ ᱫᱚ ᱚᱱᱠᱟ ᱵᱚᱱ ᱢᱮᱱᱟ ᱠᱤ ᱚᱱᱟ ᱰᱤᱥᱴᱨᱤᱠᱴ, ᱢᱟᱱ ᱞᱤᱭᱟ ᱢᱮᱫᱽᱱᱤᱯᱩᱨ ᱠᱷᱚᱱ ᱠᱚ ᱦᱤᱡᱩᱜ ᱠᱟᱱᱟ, ᱢᱮᱫᱽᱱᱤᱯᱩᱨ ᱨᱮᱱᱟᱜ ᱯᱩᱨᱟᱹ ᱰᱤᱴᱮᱞᱥ ᱠᱚ ᱵᱟᱲᱟᱭᱟ, ᱦᱮᱸ ᱥᱮ, ᱱᱚᱝᱠᱟ ᱠᱟᱛᱮ᱾ ᱟᱫᱚ ᱛᱤᱞᱠᱟᱹ ᱦᱩᱞ ᱞᱤᱰᱟᱨᱥ ᱫᱚ ᱱᱚᱣᱟ ᱵᱚᱱ ᱢᱮᱱᱟ ᱢᱤᱫᱴᱤᱡ ᱵᱤᱪᱟᱨ ᱫᱷᱟᱨᱟ ᱠᱟᱱᱟ, ᱡᱟᱦᱟᱸᱛᱮ ᱥᱚᱢᱟᱡᱽ ᱟᱜ ᱟᱝ ᱦᱚᱸᱵᱚᱱ ᱢᱮᱱ ᱫᱟᱲᱮᱭᱟᱜᱼᱟ, ᱪᱮᱫᱟᱜ ᱠᱤ ᱥᱚᱢᱟᱡᱽ ᱨᱮᱱ ᱠᱚᱲᱟ ᱜᱤᱫᱽᱨᱟᱹ ᱜᱮᱠᱚ ᱠᱟᱹᱢᱤ ᱠᱟᱱᱟ᱾ ᱠᱷᱟᱱ ᱱᱚᱣᱟ ᱫᱚ ᱟᱞᱟᱜᱽ ᱛᱮ ᱠᱳᱱᱳ ᱥᱚᱝᱜᱚᱴᱷᱚᱱ ᱪᱮ ᱚᱫᱷᱭᱚᱠᱥ ᱥᱚᱪᱤᱵᱽ ᱫᱚ ᱱᱟᱦᱟᱜ ᱵᱟᱹᱱᱩᱜ ᱠᱚᱣᱟ, ᱚᱱᱠᱟ ᱫᱚ ᱰᱟᱭᱜᱨᱟᱢ ᱵᱟᱭ ᱵᱮᱱᱟᱣ ᱟᱠᱟᱱᱟ᱾ ᱦᱮᱸ, ᱱᱚᱣᱟ ᱨᱮ ᱢᱮᱱᱟᱜ ᱠᱳᱚᱨᱰᱤᱱᱮᱴᱚᱨ ᱢᱮᱱᱟᱜ ᱠᱚᱣᱟ, ᱡᱟᱦᱟᱸ ᱠᱤ ᱩᱱᱤ ᱥᱟᱶ ᱰᱟᱭᱨᱮᱠᱴ, ᱡᱟᱦᱟᱸ ᱞᱮᱠᱟ ᱥᱩᱠᱩᱢᱟᱨ ᱥᱚᱨᱮᱱ ᱥᱟᱶ ᱫᱚ ᱡᱮᱛᱮ ᱦᱚᱲ ᱢᱩᱥᱠᱤᱞ ᱜᱮᱭᱟ ᱜᱟᱞᱢᱟᱨᱟᱣ ᱛᱚ, ᱮᱱᱠᱷᱟᱱ ᱚᱱᱟ ᱞᱟᱹᱜᱤᱫ ᱛᱮ ᱢᱟᱱᱮ ᱢᱮᱫᱽᱱᱤᱯᱩᱨ, ᱮᱱᱠᱷᱟᱱ ᱢᱮᱫᱽᱱᱤᱯᱩᱨ ᱰᱤᱥᱴᱨᱤᱠᱴ ᱠᱳᱚᱨᱰᱤᱱᱮᱴᱚᱨ ᱚᱸᱰᱮᱱᱟᱜ ᱠᱟᱛᱷᱟ ᱥᱩᱠᱩᱢᱟᱨ ᱥᱚᱨᱮᱱ ᱥᱟᱶ ᱜᱟᱞᱢᱟᱨᱟᱣ, ᱥᱮᱱᱴᱨᱟᱞ ᱴᱤᱢ ᱥᱟᱶ, ᱯᱷᱤᱨ ᱥᱮ ᱚᱸᱰᱮᱱᱤᱡ ᱥᱩᱠᱩᱢᱟᱨ ᱥᱚᱨᱮᱱ ᱢᱟᱱᱮ ᱥᱴᱮᱴ ᱴᱤᱢ ᱢᱮᱱᱟᱭᱟ, ᱮᱱᱠᱷᱟᱱ ᱥᱴᱮᱴ ᱨᱤᱱᱤᱡ ᱥᱟᱶ ᱜᱟᱞᱢᱟᱨᱟᱜᱼᱟ, ᱠᱷᱟᱱ ᱚᱛᱷᱚᱨᱟᱭᱡᱮᱥᱚᱱ ᱢᱤᱫᱴᱤᱡ ᱢᱮᱱᱟᱜᱼᱟ, ᱡᱟᱠᱤ ᱢᱤᱫᱴᱤᱡ ᱠᱚᱱᱴᱨᱳᱞᱤᱝ ᱛᱟᱦᱮᱱ ᱢᱟ, ᱡᱟᱠᱤ ᱢᱤᱫᱴᱤᱡ ᱵᱚᱱᱰᱤᱝ ᱛᱟᱦᱮᱱ ᱢᱟ, ᱡᱟᱠᱤ ᱢᱤᱫᱴᱤᱡ ᱦᱚᱲ ᱟᱹᱛᱷᱟᱹᱲᱤ ᱡᱟᱦᱟᱱᱟᱜ ᱜᱮ ᱟᱞᱚᱭ ᱠᱟᱹᱢᱤ ᱜᱚᱫ ᱢᱟ, ᱮᱱᱠᱷᱟᱱ ᱩᱱᱤ ᱥᱟᱵ, ᱢᱟᱱᱮ ᱵᱟᱠᱚ ᱢᱮᱱᱟ, ᱟᱭᱳ ᱵᱟᱵᱟ ᱡᱟᱦᱟᱸ ᱞᱮᱠᱟ ᱢᱮᱱᱟᱜ ᱠᱚ, ᱚᱱᱠᱟ ᱜᱮ ᱠᱚᱲᱟ ᱜᱤᱫᱽᱨᱟᱹ ᱡᱩᱫᱤ ᱥᱟᱵ ᱦᱚᱲ ᱵᱟᱭ ᱛᱟᱦᱮᱱᱟ, ᱠᱚᱱᱴᱨᱳᱞ ᱨᱮ ᱵᱟᱭ ᱛᱟᱦᱮᱱᱟ, ᱮᱱᱠᱷᱟᱱ ᱩᱱᱤ ᱦᱚᱲ ᱵᱷᱟᱴᱠᱟᱜᱼᱟ᱾ ᱮᱱᱠᱷᱟᱱ ᱛᱤᱞᱠᱟᱹ ᱦᱩᱞ ᱞᱤᱰᱟᱨᱥ ᱱᱚᱜᱼᱚᱭ ᱞᱟᱜᱟᱛᱟᱨ 4-5 ᱥᱟᱞ ᱠᱷᱚᱱ ᱮ ᱠᱟᱹᱢᱤ ᱠᱟᱱᱟ᱾ ᱟᱨ ᱪᱮᱥᱴᱟᱭᱟ ᱦᱚᱲ ᱠᱚ, ᱟᱹᱰᱤ ᱜᱟᱱ ᱫᱚ ᱯᱮᱯᱟᱨ ᱯᱚᱛᱨᱤᱠᱟ ᱨᱮᱫᱚ ᱵᱟᱭ ᱠᱟᱹᱢᱤᱭᱟ, ᱪᱮᱫᱟᱜ ᱠᱤ ᱱᱚᱣᱟ ᱫᱚ ᱤᱱᱴᱟᱨᱱᱟᱞ ᱠᱟᱹᱢᱤ ᱠᱟᱱᱟ, ᱟᱹᱛᱩ ᱟᱹᱛᱩ ᱨᱮᱱᱟᱜ ᱠᱟᱹᱢᱤ ᱠᱟᱱᱟ᱾ ᱚᱱᱟ ᱠᱷᱟᱹᱛᱤᱨ ᱟᱹᱰᱤ ᱰᱷᱮᱨ ᱡᱤᱱᱤᱥ ᱫᱚ ᱵᱟᱭ ᱧᱮᱞᱚᱜᱼᱟ᱾ ᱞᱮᱠᱤᱱ ᱮᱱᱨᱮᱦᱚᱸ ᱱᱤᱛᱚᱜ ᱫᱚ ᱥᱳᱥᱟᱞ ᱢᱤᱰᱤᱭᱟ ᱡᱩᱜᱽ ᱠᱟᱱᱟ, ᱟᱹᱰᱤ ᱜᱟᱱ ᱡᱤᱱᱤᱥ ᱫᱚ ᱦᱟᱭᱞᱟᱭᱤᱴᱚᱜ ᱠᱟᱱ ᱜᱮᱭᱟ᱾ ᱟᱹᱰᱤ ᱰᱷᱮᱨ ᱱᱚᱝᱠᱟᱱ ᱠᱚᱲᱟ ᱜᱤᱫᱽᱨᱟᱹ ᱢᱮᱱᱟᱜ ᱠᱚᱣᱟ ᱡᱟᱦᱟᱸᱭ ᱠᱚᱵᱚᱱ ᱯᱨᱮᱨᱤᱛ ᱮᱫ ᱠᱚᱣᱟ᱾ ᱱᱚᱣᱟ ᱫᱚ ᱟᱞᱚᱭ ᱢᱮᱱ ᱢᱟ ᱠᱤ ᱤᱧ ᱵᱟᱹᱧ ᱴᱨᱮᱱᱤᱝᱚᱜ ᱠᱟᱱᱟ ᱛᱤᱞᱠᱟᱹ ᱦᱩᱞ ᱞᱤᱰᱟᱨᱥ, ᱤᱧ ᱫᱚ ᱛᱤᱞᱠᱟᱹ ᱦᱩᱞ ᱞᱤᱰᱟᱨᱥ ᱟᱝ ᱵᱟᱝ ᱠᱟᱹᱱᱟᱹᱧ, ᱚᱱᱠᱟᱱ ᱠᱟᱛᱷᱟ ᱫᱚ ᱵᱟᱝ᱾ ᱛᱤᱞᱠᱟᱹ ᱦᱩᱞ ᱞᱤᱰᱟᱨᱥ, that's ᱢᱤᱱ ᱥᱚᱢᱟᱡᱽ ᱨᱤᱱᱤᱡ ᱦᱚᱯᱚᱱ ᱜᱮ ᱛᱤᱞᱠᱟᱹ ᱦᱩᱞ ᱞᱤᱰᱟᱨᱥ᱾ ᱟᱨ ᱚᱴᱳᱢᱮᱴᱤᱠᱞᱤ ᱩᱱᱤ ᱨᱮ ᱡᱩᱫᱤ ᱡᱟᱦᱟᱸᱭ ᱵᱷᱤᱰᱤᱭᱳ ᱢᱟᱫᱷᱭᱚᱢ ᱛᱮᱦᱚᱸ ᱡᱩᱫᱤ ᱥᱮᱪᱮᱫᱚᱜ ᱠᱟᱱᱟ, ᱡᱟᱹᱨᱩᱨᱤ ᱫᱚ ᱵᱟᱝ ᱠᱟᱱᱟ ᱠᱤ ᱴᱨᱮᱱᱤᱝ ᱮᱢ ᱦᱟᱛᱟᱣᱟ ᱛᱚᱵᱮ ᱮᱱᱟᱝ ᱜᱮᱢ ᱥᱮᱪᱮᱫᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱢ ᱵᱤᱱᱟᱹ ᱴᱨᱮᱱᱤᱝ ᱦᱟᱛᱟᱣ ᱠᱟᱛᱮ ᱦᱚᱸ ᱟᱢᱮᱢ ᱥᱮᱪᱮᱫ ᱫᱟᱲᱮᱭᱟᱜᱼᱟ᱾ ᱱᱚᱣᱟ ᱟᱵᱚ ᱵᱚᱱ ᱪᱮᱥᱴᱟᱭᱮᱫᱼᱟ, ᱱᱚᱣᱟ ᱟᱵᱚ ᱵᱚᱱ ᱯᱟᱦᱟᱞᱮᱜᱼᱟ, ᱱᱚᱣᱟ ᱟᱵᱚᱣᱟᱜ ᱠᱳᱥᱤᱥ ᱠᱟᱱᱟ, ᱯᱨᱚᱭᱟᱥ ᱠᱟᱱᱟ᱾ ᱟᱫᱚ ᱱᱚᱣᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ, ᱠᱩᱞᱤ ᱠᱮᱫ ᱞᱤᱧᱟ ᱵᱤᱱ᱾ ᱟᱨ ᱢᱟᱥᱮ ᱢᱟᱲᱟᱝ ᱥᱮᱫᱟᱜ ᱪᱮᱫ ᱠᱚ? ᱚᱱᱟ ᱥᱟᱶᱛᱮ ᱱᱤᱛ ᱢᱟᱱᱮ ᱛᱤᱱᱟᱹᱜ ᱜᱟᱱ, ᱢᱟᱱᱮ ᱚᱠᱟ ᱚᱠᱟ ᱥᱴᱮᱴ ᱠᱷᱚᱱᱟᱜ ᱠᱚ ᱦᱮᱡ ᱟᱠᱟᱱᱟ, ᱛᱤᱱᱟᱹᱜ ᱜᱟᱱ ᱜᱤᱫᱽᱨᱟᱹ ᱠᱚ ᱚᱱᱠᱟ ᱠᱚ ᱥᱮᱪᱮᱫ ᱟᱠᱟᱱᱟ, ᱛᱤᱱᱟᱹᱜ ᱜᱟᱱ ᱡᱩᱣᱟᱹᱱ ᱠᱚᱲᱟ ᱠᱚᱠᱚ ᱥᱮᱪᱮᱫ ᱟᱠᱟᱱ ᱛᱟᱵᱚᱱᱟ? ᱚᱱᱠᱟ ᱢᱟ ᱱᱟᱦᱟᱜ ᱨᱮᱡᱤᱥᱴᱟᱨᱰ ᱡᱩᱫᱤ ᱡᱟᱦᱟᱸᱭ ᱵᱚᱱ ᱢᱮᱱᱟ, ᱮᱱᱠᱷᱟᱱ ᱠᱟᱨᱤᱵ ᱱᱤᱛᱚᱜ 1014 ᱠᱮ ᱟᱥᱯᱟᱥ ᱠᱚ ᱨᱮᱡᱤᱥᱴᱟᱨᱰ ᱢᱮᱱᱟᱜ ᱠᱚᱣᱟ᱾ ᱟᱨ ᱱᱤᱛᱚᱜ ᱦᱟᱹᱵᱤᱡ ᱛᱮᱫᱚ ᱥᱟᱛᱴᱤ ᱥᱴᱮᱴ ᱠᱟᱵᱷᱟᱨ ᱟᱯ ᱟᱠᱟᱱᱟ᱾ ᱪᱷᱚᱛᱛᱤᱥᱜᱚᱲ ᱠᱟᱵᱷᱟᱨ ᱟᱯ ᱮᱱᱟ᱾ ᱪᱷᱚᱛᱛᱤᱥᱜᱚᱲ ᱫᱚ ᱠᱚᱢ ᱢᱟᱛᱨᱟ ᱨᱮ ᱟᱵᱚᱨᱮᱱ ᱠᱚᱲᱟ ᱜᱤᱫᱽᱨᱟᱹ ᱢᱮᱱᱟᱜ ᱠᱚᱣᱟ᱾ ᱟᱫᱚ ᱚᱸᱰᱮ ᱦᱚᱸ ᱦᱮᱡ ᱪᱟᱞ ᱥᱟᱱᱛᱟᱲ ᱜᱮ ᱢᱮᱱᱟᱜ ᱠᱚᱣᱟ, ᱢᱟᱱᱮ ᱚᱸᱰᱮ ᱨᱮᱱ ᱱᱤᱨᱲᱟᱹ, ᱵᱚᱨᱛᱚᱢᱟᱱ ᱛᱤᱞᱠᱟᱹ ᱦᱩᱞ ᱞᱤᱰᱟᱨᱥ ᱫᱚ ᱥᱟᱱᱛᱟᱲ ᱥᱚᱢᱟᱡᱽ ᱨᱮᱱ ᱠᱚᱲᱟ ᱜᱤᱫᱽᱨᱟᱹ ᱥᱩᱢᱩᱝ ᱥᱟᱶ ᱮ ᱠᱟᱹᱢᱤ ᱠᱟᱱᱟ᱾ ᱚᱱᱠᱟ ᱫᱚ ᱩᱨᱟᱹᱣ ᱠᱚᱦᱚᱸ ᱢᱮᱱᱟᱜ ᱠᱚᱜᱮᱭᱟ, ᱞᱮᱠᱤᱱ ᱛᱤᱞᱠᱟᱹ ᱦᱩᱞ ᱞᱤᱰᱟᱨᱥ ᱯᱷᱳᱠᱟᱥ ᱛᱟᱭ ᱫᱚ ᱥᱟᱱᱛᱟᱲ ᱥᱚᱢᱟᱡᱽ ᱨᱮ ᱡᱟᱹᱥᱛᱤ ᱱᱟᱦᱟᱜ ᱵᱚᱨᱛᱚᱢᱟᱱ ᱢᱮᱱᱟᱜᱼᱟ, ᱟᱹᱫᱤᱵᱟᱹᱥᱤ ᱛᱟᱞᱟᱨᱮ ᱥᱟᱱᱛᱟᱲ ᱥᱚᱢᱟᱡᱽ ᱨᱮ ᱢᱮᱱᱟᱜᱼᱟ᱾ ᱮᱱᱠᱷᱟᱱ ᱱᱤᱛᱚᱜ ᱱᱚᱣᱟ ᱡᱤᱱᱤᱥ ᱧᱮᱞ ᱟᱠᱟᱱᱟ ᱠᱤ ᱥᱟᱛᱴᱤ ᱯᱚᱱᱚᱛ ᱨᱮ ᱠᱷᱚᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱡᱩᱲᱟᱹᱣ ᱟᱠᱟᱱᱟ᱾ ᱡᱟᱦᱟᱸ ᱞᱮᱠᱟ ᱩᱲᱤᱥᱥᱟ ᱨᱮ, ᱟᱥᱟᱢ ᱠᱷᱚᱱ, ᱛᱨᱤᱯᱩᱨᱟ ᱠᱷᱚᱱ ᱢᱮᱱᱟᱜ ᱠᱚᱣᱟ, ᱪᱷᱚᱛᱛᱤᱥᱜᱚᱲ ᱞᱤᱧ ᱞᱟᱹᱭ ᱠᱮᱜᱼᱟ, ᱟᱨ ᱱᱚᱰᱮ ᱡᱷᱟᱲᱠᱷᱚᱸᱰ ᱯᱚᱱᱚᱛ ᱠᱷᱚᱱ, ᱵᱟᱝᱜᱟᱞ ᱠᱷᱚᱱ ᱟᱨ ᱵᱤᱦᱟᱨ ᱠᱷᱚᱱ᱾ ᱢᱚᱴᱟᱢᱩᱴᱤ ᱱᱚᱰᱮ ᱜᱮ ᱥᱟᱱᱛᱟᱲ ᱢᱮᱱᱟᱜ ᱠᱚᱣᱟ᱾ ᱟᱨ ᱠᱤᱪᱷᱩ ᱜᱟᱱ ᱡᱚᱴᱟᱣ ᱦᱩᱭᱩᱜ ᱠᱟᱱ ᱛᱟᱦᱮᱸᱫ ᱢᱚᱦᱟᱨᱟᱥᱴᱨᱚ ᱨᱮᱱ ᱥᱟᱱᱛᱟᱲ ᱥᱟᱶ, ᱛᱚ ᱩᱱᱠᱩ ᱥᱟᱶ ᱱᱤᱛᱚᱜ ᱦᱟᱹᱵᱤᱡ ᱛᱮ ᱡᱳᱜᱟᱡᱳᱜᱽ ᱥᱤᱨᱤᱯ ᱯᱷᱳᱱ ᱢᱟᱫᱷᱭᱚᱢ ᱛᱮᱜᱮ ᱦᱩᱭ ᱟᱠᱟᱱᱟ᱾ ᱩᱱᱠᱩ ᱥᱟᱶ ᱯᱷᱤᱡᱤᱠᱟᱞ ᱥᱮ ᱱᱚᱝᱠᱟ ᱵᱷᱤᱡᱩᱣᱟᱞᱤ ᱧᱟᱯᱟᱢ ᱵᱟᱝ ᱦᱩᱭ ᱟᱠᱟᱱᱟ᱾ ᱟᱫᱚ ᱯᱨᱚᱭᱟᱥ ᱦᱩᱭᱩᱜ ᱠᱟᱱᱟ ᱤᱱᱰᱤᱭᱟ ᱵᱷᱤᱛᱤᱨ ᱨᱮ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱠᱚᱣᱟ, ᱟᱨ ᱚᱱᱟ ᱵᱟᱦᱨᱮ ᱦᱚᱸ ᱥᱟᱱᱛᱟᱲ ᱢᱮᱱᱟᱜ ᱠᱚᱣᱟ, ᱩᱱᱠᱩ ᱦᱚᱸ ᱥᱯᱮᱥᱟᱞ ᱴᱨᱮᱱᱤᱝ ᱠᱚ ᱦᱟᱛᱟᱣ ᱟᱠᱟᱫ ᱛᱤᱞᱠᱟᱹ ᱦᱩᱞ ᱞᱤᱰᱟᱨᱥ ᱨᱮᱱᱟᱜ, ᱡᱟᱦᱟᱸ ᱞᱮᱠᱟ ᱱᱮᱯᱟᱞ ᱨᱮᱱ ᱢᱮᱱᱟᱜ ᱠᱚᱣᱟ, ᱵᱟᱝᱞᱟᱫᱮᱥ ᱠᱚᱨᱮᱱ ᱠᱤᱪᱷᱩ ᱜᱟᱱ ᱢᱮᱱᱟᱜ ᱠᱚᱣᱟ, ᱩᱱᱠᱩ ᱫᱚ ᱦᱮᱡ ᱦᱚᱸᱠᱚ ᱦᱮᱡᱼᱟ᱾ ᱟᱨ ᱯᱷᱤᱨ ᱱᱚᱰᱮᱱᱟᱜ ᱡᱟᱦᱟᱸ ᱛᱟᱹᱨᱤᱠᱟ ᱠᱟᱱᱟ ᱠᱟᱹᱢᱤ ᱨᱮᱱᱟᱜ, ᱟᱭᱰᱤᱭᱟ ᱮᱱᱰ ᱟᱭᱰᱤᱭᱳᱞᱚᱡᱤ ᱡᱟᱦᱟᱸ ᱵᱚᱱ ᱢᱮᱛᱟᱜ ᱠᱟᱱᱟ, ᱩᱱᱠᱩ ᱯᱟᱨᱥᱚᱱᱟᱞᱤ ᱚᱱᱟ ᱢᱤᱫ ᱫᱤᱱᱟᱜ ᱥᱮᱢᱤᱱᱟᱨ ᱠᱚ ᱫᱚᱦᱚᱭᱟ᱾ ᱟᱨ ᱚᱸᱰᱮ ᱯᱷᱤᱨ ᱟᱹᱞᱤᱧ ᱠᱚ ᱦᱚᱦᱚ ᱟᱹᱞᱤᱧᱟ, ᱟᱨ ᱯᱷᱤᱨ ᱚᱸᱰᱮ ᱟᱹᱞᱤᱧᱟᱜ ᱠᱟᱛᱷᱟ ᱞᱤᱧ ᱫᱚᱦᱚᱭᱟ ᱩᱱᱠᱩ ᱛᱟᱞᱟᱨᱮ᱾ ᱟᱨ ᱩᱱᱠᱩ ᱯᱷᱤᱨ ᱚᱱᱟᱛᱮ ᱟᱠᱚ ᱠᱚ ᱠᱟᱹᱢᱤᱭᱮᱫᱼᱟ, ᱡᱟᱦᱮᱨ ᱜᱟᱲ ᱠᱚᱠᱚ ᱵᱮᱨᱮᱫᱮᱜᱼᱟ, ᱡᱟᱦᱮᱨ ᱜᱟᱲ ᱠᱚᱠᱚ ᱦᱤᱲᱤᱧ ᱞᱮᱫᱟ ᱛᱟᱦᱮᱸᱫ᱾ ᱡᱟᱦᱮᱨ ᱜᱟᱲ ᱠᱚ ᱵᱮᱨᱮᱫᱮᱜᱼᱟ, ᱵᱤᱨᱫᱟᱹᱜᱟᱲ ᱠᱚ ᱵᱮᱱᱟᱣᱟ, ᱚᱞᱪᱤᱠᱤ ᱪᱮᱢᱮᱫ ᱟᱥᱲᱟ ᱠᱚ ᱵᱮᱨᱮᱫᱮᱜᱼᱟ᱾ ᱟᱹᱰᱤ ᱜᱟᱱ ᱡᱤᱱᱤᱥ ᱚᱱᱠᱟᱱᱟᱜ ᱛᱮ ᱩᱱᱠᱩ ᱠᱚ ᱠᱟᱹᱢᱤᱭᱮᱫᱼᱟ᱾ ᱟᱹᱰᱤ ᱜᱟᱱ ᱟᱭᱢᱟ ᱜᱮ ᱯᱷᱳᱱ ᱢᱟᱫᱽᱫᱷᱚᱢ ᱛᱮ, ᱥᱳᱥᱟᱞ ᱢᱤᱰᱤᱭᱟ ᱢᱟᱫᱽᱫᱷᱚᱢ ᱛᱮ ᱫᱮᱥ ᱫᱩᱱᱤᱭᱟᱹ ᱨᱮᱱ ᱥᱟᱶ ᱜᱟᱞᱢᱟᱨᱟᱣ ᱦᱩᱭᱩᱜ ᱠᱟᱱᱟ᱾ ᱟᱨ ᱪᱮᱫᱟᱜ ᱠᱤ ᱛᱤᱞᱠᱟᱹᱣ ᱞᱤᱰᱟᱨᱥ ᱫᱚ ᱠᱳᱱᱳ, ᱚᱱᱮ ᱤᱧ ᱪᱮᱫ ᱤᱧ ᱢᱮᱱ ᱠᱮᱭᱟ, ᱚᱱᱟ ᱫᱚ ᱟᱢ ᱱᱤᱡᱮᱨᱟᱜ ᱢᱚᱱᱮ ᱨᱮ ᱚᱱᱟ ᱦᱩᱞ ᱟᱹᱜᱩᱭ ᱢᱮ᱾ ᱛᱤᱞᱠᱟᱹ ᱦᱩᱞ leader, Tilka, that's mean the first freedom fighter of the India. ᱩᱱᱤᱭᱟᱜ ᱡᱟᱦᱟᱸ ᱵᱤᱪᱟᱨ ᱫᱷᱟᱨᱟ ᱠᱟᱱᱟ, ᱢᱚᱛᱞᱚᱵ ᱟᱢᱟᱜ ᱥᱳᱥᱟᱭᱴᱤ ᱞᱟᱹᱜᱤᱫ ᱟᱢ ᱪᱮᱫ ᱮᱢ ᱮᱢ ᱫᱟᱲᱮᱭᱟᱜᱼᱟ᱾ ᱫᱩᱥᱨᱟᱹ ᱦᱩᱭᱩᱜ ᱠᱟᱱᱟ ᱦᱩᱞ, that mean the movement of revolutions. ᱛᱮᱦᱮᱧ ᱥᱚᱢᱟᱡᱽ ᱨᱮ ᱢᱩᱵᱷᱢᱮᱱᱴ ᱪᱮᱫ ᱠᱟᱛᱮᱢ ᱟᱹᱜᱩᱭᱟ? ᱡᱟᱵ ᱩᱱᱤᱭᱟᱜ ᱢᱚᱱᱮ ᱨᱮ ᱦᱩᱞ ᱜᱮ ᱵᱟᱭ ᱡᱚᱱᱢᱚᱜᱼᱟ ᱦᱚᱲᱟᱜ, ᱮᱱᱠᱷᱟᱱ ᱚᱱᱟ ᱞᱟᱹᱜᱤᱫ ᱛᱮ ᱚᱸᱰᱮ ᱠᱷᱚᱱ ᱦᱩᱞ ᱵᱚᱱ ᱦᱟᱛᱟᱣ ᱞᱮᱫᱟ᱾ ᱟᱨ ᱞᱤᱰᱟᱨᱥ, that's ᱢᱤᱱ ᱵᱤᱨ᱾ ᱮᱠᱪᱩᱭᱮᱞᱤ ᱱᱚᱣᱟ ᱨᱮᱱᱟᱜ ᱚᱨᱤᱡᱤᱱ ᱫᱚ ᱠᱟᱱᱟ ᱵᱤᱨ, ᱛᱤᱞᱠᱟᱹ ᱦᱩᱞ ᱵᱤᱨ᱾ ᱟᱫᱚ ᱱᱤᱛᱚᱜᱟᱜ ᱢᱚᱰᱤᱯᱷᱤᱠᱮᱥᱚᱱ, ᱜᱞᱳᱵᱟᱞᱟᱭᱡᱮᱥᱚᱱ ᱨᱮᱱᱟᱜ, ᱮᱱᱠᱷᱟᱱ ᱛᱤᱞᱠᱟᱹ ᱦᱩᱞ ᱞᱤᱰᱟᱨᱥ, ᱞᱤᱰᱟᱨᱥ that's ᱢᱤᱱ ᱚᱱᱠᱟᱱ ᱦᱚᱲ ᱡᱟᱦᱟᱸᱭ ᱥᱳᱥᱟᱭᱴᱤ ᱨᱮᱱᱟᱝ ᱮ, ᱥᱚᱢᱟᱡᱽ ᱨᱮᱢᱟ ᱟᱹᱰᱤ ᱜᱟᱱ ᱞᱤᱰᱟᱨᱥ ᱢᱮᱱᱟᱜ ᱠᱚᱣᱟ, ᱡᱟᱦᱟᱸ ᱞᱮᱠᱟ ᱢᱟᱹᱡᱷᱤ ᱦᱚᱸᱠᱚ ᱞᱤᱰᱟᱨ ᱠᱟᱱ ᱜᱮᱭᱟ, ᱯᱟᱨᱜᱟᱱᱟ ᱦᱚᱸᱠᱚ ᱞᱤᱰᱟᱨ ᱠᱟᱱ ᱜᱮᱭᱟ, ᱞᱮᱠᱤᱱ ᱚᱱᱟ ᱥᱟᱶᱛᱮ ᱥᱳᱥᱟᱞ ᱨᱮ ᱚᱱᱠᱟᱱ ᱞᱤᱰᱟᱨ ᱦᱚᱸᱠᱚ ᱫᱚᱨᱠᱟᱨᱚᱜ ᱡᱟᱦᱟᱸᱭ ᱠᱚᱱᱥᱴᱤᱴᱤᱭᱩᱥᱚᱱᱟᱞᱤ ᱟᱢᱟᱜ ᱨᱟᱭᱤᱴᱥ ᱮ ᱵᱟᱧᱪᱟᱣ ᱫᱟᱲᱮᱭᱟᱜᱼᱟ, ᱠᱚᱱᱥᱴᱤᱴᱤᱭᱩᱥᱚᱱᱟᱞᱤ ᱥᱟᱱᱟᱢ ᱞᱮᱠᱟᱱᱟᱜ ᱟᱹᱰᱤ ᱜᱟᱱ ᱡᱟᱦᱟᱸ ᱵᱮᱠᱣᱟᱨᱰᱱᱮᱥ ᱨᱮ ᱢᱮᱱᱟᱜ ᱵᱚᱱᱟ, ᱩᱱᱤ ᱚᱱᱟᱨᱮ ᱞᱟᱦᱟ ᱫᱟᱲᱮᱭᱟᱜᱼᱟᱭ᱾ ᱟᱨ ᱚᱱᱟ ᱥᱟᱶᱛᱮ ᱟᱵᱚ ᱥᱚᱢᱟᱡᱽ ᱨᱮᱱᱟᱜ ᱡᱟᱦᱟᱸ ᱥᱟᱢᱟᱡᱤᱠ ᱰᱷᱟᱸᱪᱟ ᱨᱮ ᱠᱤᱪᱷᱩ ᱜᱟᱱ ᱚᱱᱠᱟ ᱠᱟᱹᱢᱤ ᱠᱟᱹᱢᱤ ᱛᱮᱜᱮ ᱜᱟᱹᱞᱛᱤᱭᱟ, ᱚᱱᱟ ᱠᱟᱹᱢᱤ ᱠᱟᱹᱢᱤ ᱛᱮ ᱜᱟᱹᱞᱛᱤᱭᱟᱜ ᱦᱚᱸ ᱥᱩᱫᱷᱟᱹᱨ ᱫᱚᱨᱠᱟᱨᱚᱜᱼᱟ᱾ ᱠᱷᱟᱱ ᱩᱱᱤ ᱥᱩᱫᱷᱟᱹᱨᱤᱡ ᱜᱮ ᱞᱤᱰᱟᱨᱥ ᱠᱟᱱᱟᱭ᱾ ᱮᱱᱠᱷᱟᱱ ᱣᱮᱞ ᱴᱨᱮᱱᱰ, ᱢᱟᱱᱮ ᱵᱚᱱ ᱢᱮᱱᱟ IAS IPS ᱠᱚ ᱛᱮᱦᱮᱧ ᱠᱚ ᱯᱟᱥᱚᱜᱼᱟ, ᱡᱟᱦᱟᱱᱟᱜ ᱱᱚᱠᱨᱤ ᱪᱟᱹᱠᱨᱤ ᱨᱮᱜᱮ ᱵᱚᱱ ᱧᱮᱞ ᱠᱚᱣᱟ, ᱩᱱᱠᱩ ᱯᱟᱥ ᱞᱮᱱᱠᱷᱟᱱ ᱠᱚ ᱩᱱᱠᱩᱣᱟᱜ ᱵᱮᱥᱤᱠ ᱴᱨᱮᱱᱤᱝ ᱦᱩᱭᱩᱜᱼᱟ᱾ ᱟᱨ ᱴᱨᱮᱱᱤᱝ ᱠᱟᱛᱮ ᱩᱱᱠᱩ ᱩᱱᱟᱹᱜ ᱪᱮᱦᱨᱟ ᱴᱨᱮᱱᱤᱝ ᱠᱟᱛᱮ ᱩᱱᱠᱩ ᱯᱷᱤᱨ ᱩᱱᱠᱩ ᱟᱠᱚ ᱯᱳᱥᱴᱤᱝ ᱠᱚ ᱮᱢᱟ ᱠᱚᱣᱟ᱾ ᱚᱱᱠᱟ ᱜᱮ ᱛᱤᱞᱠᱟᱹ ᱦᱩᱞ ᱞᱤᱰᱟᱨᱥ ᱨᱮᱱᱟᱜ ᱦᱚᱸ ᱡᱮᱛᱮ ᱦᱚᱲ ᱫᱚ ᱵᱟᱵᱚᱱ ᱴᱨᱮᱱᱤᱝ ᱨᱮᱦᱚᱸ, ᱥᱮᱱᱴᱨᱟᱞ ᱴᱤᱢ ᱡᱟᱦᱟᱸᱭ ᱠᱟᱱᱟ, ᱥᱮᱱᱴᱨᱟᱞ ᱴᱤᱢ ᱩᱱᱠᱩ ᱟᱵᱚ ᱵᱚᱱ ᱴᱨᱮᱱ ᱠᱚᱣᱟ᱾ ᱟᱨ ᱩᱱᱠᱩ ᱴᱨᱮᱱ ᱠᱟᱛᱮ, ᱩᱱᱠᱩ ᱴᱨᱮᱱ ᱠᱟᱛᱮ ᱯᱷᱤᱨ ᱩᱱᱠᱩ ᱡᱟᱦᱟᱸ ᱞᱮᱠᱟ ᱟᱵᱚᱣᱟᱜ ᱠᱟᱹᱢᱤ ᱨᱮᱱᱟᱜ ᱟᱭᱰᱤᱭᱟ ᱪᱮᱫ ᱞᱮᱠᱟᱱ ᱠᱟᱱᱟ, ᱯᱟᱦᱞᱟ ᱫᱚ ᱦᱤᱡᱩᱜᱼᱟ ᱡᱟᱢᱥᱮᱫᱽᱯᱩᱨ ᱨᱮ ᱯᱟᱦᱞᱟ ᱥᱮᱱᱴᱨᱟᱞ ᱯᱨᱳᱜᱨᱟᱢ ᱦᱩᱭᱩᱜᱼᱟ᱾ ᱥᱮᱱᱴᱨᱟᱞ ᱯᱨᱳᱜᱨᱟᱢ ᱨᱮ ᱠᱟᱨᱤᱵ 150 ᱠᱷᱚᱱ 300 ᱦᱚᱲ ᱠᱚ ᱛᱟᱦᱮᱱᱟ, ᱞᱮᱠᱤᱱ ᱟᱵᱚ ᱵᱚᱱ ᱠᱳᱥᱤᱥᱟ ᱠᱤ 150 ᱦᱚᱲ ᱜᱮᱠᱚ ᱛᱟᱦᱮᱱ ᱢᱟ, ᱠᱤᱱᱛᱩ ᱵᱷᱤᱲ ᱱᱟᱦᱤ ᱪᱟᱦᱤᱭᱮ, ᱵᱷᱤᱲᱱᱮ ᱣᱟᱞᱟ ᱪᱟᱦᱤᱭᱮ᱾ 150 ᱦᱚᱲ ᱠᱚ ᱛᱟᱦᱮᱱᱟ, 150 ᱦᱚᱲᱟᱜ ᱢᱟᱲᱟᱝ ᱴᱨᱮᱱᱤᱝ ᱦᱩᱭᱩᱜᱼᱟ᱾ ᱯᱷᱤᱨ ᱩᱱᱠᱩ ᱴᱨᱮᱱᱤᱝ ᱯᱚᱨᱮ ᱥᱴᱮᱴ ᱞᱮᱵᱮᱞ ᱴᱨᱮᱱᱤᱝ ᱦᱩᱭᱩᱜᱼᱟ᱾ ᱡᱟᱦᱟᱸ ᱞᱮᱠᱟ ᱡᱷᱟᱲᱠᱷᱚᱸᱰ ᱢᱮᱱᱟᱜᱼᱟ, ᱩᱲᱤᱥᱥᱟ ᱢᱮᱱᱟᱜᱼᱟ, ᱵᱟᱝᱜᱟᱞ ᱢᱮᱱᱟᱜᱼᱟ, 3-4 ᱢᱟᱹᱦᱱᱟᱹ ᱵᱷᱤᱛᱤᱨ ᱨᱮ ᱱᱚᱣᱟ ᱥᱴᱮᱴ ᱞᱮᱵᱮᱞ ᱴᱨᱮᱱᱤᱝ ᱠᱚᱢᱯᱞᱤᱴᱚᱜᱼᱟ᱾ ᱮᱱᱠᱷᱟᱱ ᱩᱲᱤᱥᱥᱟ ᱨᱮ ᱡᱚᱠᱷᱚᱱ ᱦᱩᱭᱩᱜᱼᱟ, ᱮᱱᱠᱷᱟᱱ ᱩᱲᱤᱥᱥᱟ ᱨᱮᱱᱟᱜ ᱡᱟᱦᱟᱸ ᱛᱤᱱᱟᱹᱜ ᱜᱮ ᱰᱤᱥᱴᱨᱤᱠᱴ ᱢᱮᱱᱟᱜᱼᱟ, ᱡᱮᱛᱮ ᱰᱤᱥᱴᱨᱤᱠᱴ ᱠᱷᱚᱱ 5-10ᱴᱤ ᱠᱚᱲᱟ ᱠᱚ ᱛᱟᱦᱮᱱᱟ᱾ ᱡᱟᱦᱟᱸᱭ ᱠᱚ ᱵᱟᱠᱚ ᱥᱮᱞᱮᱫ ᱫᱟᱲᱮᱭᱟᱫᱟ ᱦᱟᱱᱟ ᱥᱮᱱᱴᱨᱟᱞ ᱴᱤᱢ ᱨᱮ, ᱮᱱᱠᱷᱟᱱ ᱩᱱᱠᱩ ᱚᱸᱰᱮ ᱠᱚ ᱥᱮᱞᱮᱫᱚᱜᱼᱟ᱾ ᱯᱷᱤᱨ ᱩᱱᱠᱩ ᱛᱷᱨᱩ ᱛᱮᱜᱮ ᱵᱟᱭ ᱜᱮᱥᱴ ᱞᱮᱠᱟᱛᱮ ᱮᱴᱟᱜ ᱥᱴᱮᱴ ᱨᱮᱱ ᱦᱚᱸᱠᱚ ᱛᱟᱦᱮᱱᱟ, ᱡᱟᱦᱟᱸᱭ ᱠᱚ ᱠᱳᱚᱨᱰᱤᱱᱮᱴᱚᱨ ᱠᱟᱱᱟ ᱠᱚ ᱥᱴᱮᱴ ᱞᱮᱵᱮᱞ ᱨᱮᱱ, ᱥᱮᱱᱴᱨᱟᱞ ᱞᱮᱵᱮᱞ ᱨᱮᱱ, ᱩᱱᱠᱩ ᱜᱮᱥᱴ ᱞᱮᱠᱟᱛᱮ ᱠᱚ ᱛᱟᱦᱮᱱᱟ᱾ ᱟᱨ ᱚᱸᱰᱮᱱᱟᱜ 1 ᱫᱤᱱ 2 ᱫᱤᱱᱟᱜ ᱥᱮᱢᱤᱱᱟᱨ ᱦᱩᱭᱩᱜᱼᱟ᱾ ᱚᱸᱰᱮ ᱦᱩᱭ ᱯᱚᱨᱮ ᱯᱨᱚᱛᱮᱠᱴᱤ ᱰᱤᱥᱴᱨᱤᱠᱴ ᱞᱮᱵᱮᱞ ᱯᱨᱳᱜᱨᱟᱢ ᱦᱩᱭᱩᱜᱼᱟ᱾ ᱰᱤᱥᱴᱨᱤᱠᱴ ᱞᱮᱵᱮᱞ ᱨᱮ ᱛᱚ ᱵᱞᱚᱠ ᱞᱮᱵᱮᱞ ᱨᱮᱱ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱠᱚᱣᱟ, ᱠᱩᱲᱤ ᱠᱚ ᱢᱮᱱᱟᱜ ᱠᱚᱣᱟ, ᱩᱱᱠᱩ ᱜᱤᱫᱽᱨᱟᱹ ᱚᱸᱰᱮ ᱠᱚ ᱦᱤᱡᱩᱜᱼᱟ᱾ ᱟᱨ ᱵᱞᱚᱠ ᱞᱮᱵᱮᱞ ᱨᱮᱦᱚᱸ ᱯᱷᱤᱨ ᱞᱟᱥᱴ ᱨᱮ ᱴᱨᱮᱱᱤᱝ ᱦᱩᱭᱩᱜᱼᱟ ᱩᱱᱠᱩ ᱠᱚᱲᱟ ᱢᱟᱫᱷᱭᱚᱢ ᱛᱮ᱾ ᱮᱱᱠᱷᱟᱱ ᱱᱚᱣᱟ 1 ᱥᱟᱞ ᱵᱷᱤᱛᱤᱨ ᱨᱮᱜᱮ ᱱᱚᱣᱟ ᱨᱮᱱᱟᱜ ᱴᱟᱨᱜᱮᱴ ᱠᱟᱱᱟ, ᱢᱟᱲᱟᱝ ᱢᱟᱹᱦᱱᱟᱹ 6 ᱢᱟᱹᱦᱱᱟᱹ ᱨᱮᱜᱮ ᱱᱚᱝᱠᱟ ᱫᱚ ᱠᱚᱢᱯᱞᱤᱴᱚᱜᱼᱟ᱾ ᱞᱮᱠᱤᱱ ᱟᱵᱚ ᱵᱚᱱ ᱢᱮᱱᱟ ᱯᱩᱨᱟᱹ ᱚᱞ ᱳᱵᱷᱟᱨ ᱨᱮ ᱤᱱᱰᱤᱭᱟ ᱵᱷᱤᱛᱤᱨ ᱨᱮ 1 ᱥᱟᱞ ᱵᱷᱤᱛᱤᱨ ᱨᱮ ᱢᱟᱱᱮ ᱥᱟᱨᱠᱩᱞᱮᱴᱚᱜ ᱢᱟ᱾ ᱤᱥᱠᱮ ᱵᱟᱫ ᱜᱨᱟᱣᱩᱱᱰ ᱨᱮ ᱱᱚᱣᱟ ᱛᱤᱱ ᱯᱨᱚᱠᱟᱨ ᱨᱮ ᱠᱟᱹᱢᱤᱭᱟ, ᱥᱟᱨᱤᱨᱤᱠ, ᱢᱟᱱᱥᱤᱠ ᱟᱨ ᱟᱨᱛᱷᱤᱠ᱾ ᱛᱤᱱ ᱴᱟᱭᱤᱢ ᱛᱮ ᱥᱳᱥᱟᱞ ᱨᱮ ᱚᱠᱟ ᱞᱮᱠᱟ ᱥᱴᱨᱚᱝᱚᱜᱼᱟ, ᱥᱳᱥᱟᱞ ᱚᱠᱟ ᱞᱮᱠᱟᱭ ᱠᱟᱹᱢᱤ ᱫᱟᱲᱮᱭᱟᱜᱼᱟ, ᱱᱚᱣᱟ ᱨᱮ ᱟᱹᱰᱤ ᱡᱚᱵᱚᱨᱡᱚᱥᱛ ᱚᱱᱟ ᱯᱞᱟᱱᱤᱝ ᱡᱟᱦᱟᱸ ᱵᱚᱱ ᱵᱮᱱᱟᱣ ᱟᱠᱟᱫ᱾ ᱛᱮᱦᱮᱧ ᱡᱟᱦᱟᱸᱭ ᱜᱮ ᱱᱟᱜ ᱱᱚᱣᱟ ᱵᱤᱪᱟᱨ ᱫᱷᱟᱨᱟ ᱠᱚ ᱟᱯᱱᱟᱣᱮᱫᱼᱟ, ᱚᱱᱟ ᱟᱹᱛᱩ ᱨᱮᱱᱟᱜ ᱢᱤᱫᱴᱤᱡ ᱟᱞᱟᱜᱽ ᱜᱮ ᱥᱴᱨᱟᱠᱪᱟᱨ ᱵᱮᱱᱟᱜ ᱠᱟᱱᱟ, ᱟᱞᱟᱜᱽ ᱜᱮ ᱚᱸᱰᱮᱱᱟᱜ ᱰᱮᱵᱷᱞᱚᱯᱢᱮᱱᱴ ᱢᱮᱱᱟᱜᱼᱟ᱾ ᱚᱸᱰᱮᱱᱤᱡ ᱡᱟᱦᱟᱸ ᱟᱵᱚᱣᱟᱜ ᱨᱳᱰ ᱢᱮᱯ ᱠᱟᱱᱟ, ᱵᱷᱤᱞᱮᱡᱽ ᱰᱮᱵᱷᱞᱚᱯᱢᱮᱱᱴ ᱨᱮᱱᱟᱜ ᱡᱟᱦᱟᱸ ᱯᱞᱟᱱᱤᱝ ᱠᱟᱱᱟ, ᱩᱱᱤ ᱡᱩᱫᱤ ᱚᱱᱟᱭ ᱯᱷᱚᱞᱳᱭᱮᱫᱼᱟ, ᱮᱱᱠᱷᱟᱱ ᱡᱟᱦᱟᱸ ᱛᱤᱱᱟᱹᱜ ᱨᱮᱡᱤᱥᱴᱟᱨ ᱠᱚ ᱢᱮᱱᱴᱮᱱ ᱦᱩᱭᱩᱜᱼᱟ, ᱡᱟᱹᱥᱛᱤ ᱫᱚ ᱵᱟᱝ ᱠᱟᱱᱟ, ᱟᱵᱚᱣᱟᱜ ᱫᱚ ᱚᱞ ᱛᱚᱞ ᱨᱮᱱᱟᱜ ᱡᱤᱱᱤᱥ ᱠᱟᱱᱟ, ᱡᱟᱦᱟᱸ ᱥᱮᱫᱟᱭ ᱦᱚᱸ ᱠᱚ ᱠᱟᱹᱢᱤ ᱟᱹᱜᱩ ᱟᱠᱟᱫ ᱜᱮᱭᱟ, ᱚᱱᱠᱟᱱ ᱠᱟᱛᱷᱟ ᱵᱟᱝ ᱠᱟᱱᱟ ᱱᱟᱦᱟᱜ ᱠᱤ ᱵᱟᱠᱚ ᱠᱟᱹᱢᱤ ᱟᱠᱟᱫ᱾ ᱟᱹᱞᱤᱧ ᱠᱷᱚᱱ ᱞᱟᱦᱟᱛᱮ ᱪᱮ ᱟᱵᱚᱣᱟᱜ ᱠᱷᱚᱱ ᱩᱭᱦᱟᱹᱨ ᱠᱷᱚᱱ ᱞᱟᱦᱟᱛᱮ ᱦᱚᱲ ᱠᱚ ᱠᱟᱹᱢᱤ ᱟᱠᱟᱫ, ᱞᱮᱠᱤᱱ ᱯᱨᱚᱵᱞᱮᱢ ᱪᱮᱫ ᱛᱟᱦᱮᱸᱜᱼᱟ, ᱩᱱ ᱡᱚᱦᱚᱜ ᱦᱚᱲ ᱚᱞ ᱵᱟᱠᱚ ᱚᱞ ᱞᱮᱫᱟ᱾ ᱱᱤᱛᱚᱜ ᱟᱵᱚ ᱚᱱᱟ ᱡᱤᱱᱤᱥ ᱜᱮᱵᱚᱱ ᱪᱮᱥᱴᱟᱭᱮᱫᱼᱟ ᱠᱤ ᱚᱞ ᱢᱟ, ᱚᱞ ᱨᱮᱱᱟᱝ ᱵᱚᱱ ᱪᱮᱥᱴᱟᱭᱮᱫᱼᱟ᱾ ᱮᱱᱠᱷᱟᱱ ᱡᱟᱦᱟᱸ ᱞᱮᱠᱟ ᱡᱟᱱᱟᱢᱚᱜ ᱠᱟᱱᱟ ᱵᱚᱱ, ᱟᱹᱛᱩ ᱨᱮᱫᱚ ᱵᱟᱲᱟᱭ ᱜᱮᱭᱟᱵᱚᱱ, ᱢᱟᱹᱡᱷᱤ ᱵᱟᱵᱟ ᱠᱚ ᱠᱷᱚᱵᱚᱨ ᱟᱫᱮᱭᱟ, ᱪᱷᱩᱣᱟᱹᱛ ᱮᱱᱟ, ᱟᱹᱛᱩ ᱪᱷᱩᱣᱟᱹᱛ ᱮᱱᱟ, ᱠᱷᱚᱵᱚᱨ ᱟᱫᱮᱭᱟ, ᱞᱮᱠᱤᱱ ᱨᱤᱴᱮᱱ ᱵᱟᱹᱱᱩᱜᱼᱟ᱾ ᱚᱱᱟ ᱡᱤᱱᱤᱥ ᱜᱮ ᱨᱤᱴᱮᱱ, ᱩᱱᱠᱩ ᱡᱮ ᱛᱤᱞᱠᱟᱹ ᱞᱤᱰᱟᱨᱥ ᱠᱚᱲᱟ ᱠᱚ ᱢᱮᱱᱟᱜ, ᱩᱱᱠᱩ ᱜᱮ ᱢᱟᱹᱡᱷᱤ ᱵᱟᱵᱟ ᱴᱷᱮᱱ ᱰᱟᱭᱨᱤ ᱛᱟᱦᱮᱱᱟ, ᱚᱱᱟ ᱰᱟᱭᱨᱤ ᱠᱚ ᱢᱮᱱᱴᱮᱱᱟ᱾ ᱢᱟᱹᱡᱷᱤ ᱵᱟᱵᱟ ᱴᱷᱮᱱ ᱟᱠᱚ ᱚᱲᱟᱜ ᱦᱚᱲ ᱡᱟᱦᱟᱸᱭ ᱜᱮ ᱚᱞ ᱠᱟᱛᱮ ᱟᱹᱜᱩ ᱦᱚᱴᱚ ᱠᱟᱫᱟ, ᱫᱚᱥᱟᱨ ᱫᱤᱱ ᱛᱮᱥᱟᱨ ᱫᱤᱱ ᱩᱱᱤ ᱠᱚᱲᱟ ᱜᱤᱫᱽᱨᱟᱹ, ᱢᱟᱹᱡᱷᱤ ᱵᱟᱵᱟ ᱢᱟ ᱵᱟᱭ ᱥᱚᱢᱚᱭᱚᱜᱼᱟ, ᱪᱮ ᱟᱹᱰᱤ ᱜᱟᱱ ᱢᱮᱱᱟᱜᱼᱟ, ᱨᱤᱴᱮᱱ ᱯᱟᱣᱟᱨ ᱵᱟᱹᱱᱩᱜ ᱟᱹᱱᱤᱡ ᱢᱟᱹᱡᱷᱤ ᱵᱟᱵᱟ ᱠᱚᱣᱟᱜ ᱦᱚᱸ᱾ ᱮᱱᱠᱷᱟᱱ ᱱᱚᱞᱮᱡᱽ ᱢᱟ ᱢᱮᱱᱟᱜ, ᱞᱮᱠᱤᱱ ᱨᱤᱴᱮᱱ ᱯᱟᱣᱟᱨ ᱵᱟᱹᱱᱩᱜ᱾ ᱮᱱᱠᱷᱟᱱ ᱚᱱᱟ ᱫᱚ ᱩᱱᱤ ᱛᱤᱞᱠᱟᱹ ᱦᱩᱞ ᱞᱤᱰᱟᱨᱥ ᱠᱚᱲᱟᱭ ᱚᱞ ᱠᱮᱜᱼᱟᱭ, ᱫᱚᱥᱟᱨ ᱦᱤᱞᱳᱜ ᱩᱱᱤ ᱚᱞ ᱠᱮᱜᱼᱟᱭ ᱟᱨ ᱚᱞ ᱠᱟᱛᱮ ᱮ ᱱᱚᱣᱟᱭ ᱫᱮᱠᱷᱟᱣᱟ, ᱱᱚᱜᱼᱚᱭ ᱨᱮᱡᱤᱥᱴᱟᱨ ᱢᱮᱱᱴᱮᱱ᱾ ᱚᱱᱠᱟᱜᱮ ᱵᱟᱯᱞᱟ ᱨᱮᱱᱟᱝ, ᱪᱷᱩᱛ ᱪᱷᱟᱹᱴᱭᱟᱹᱨ ᱨᱮᱱᱟᱝ, ᱢᱚᱨᱱᱟ ᱜᱷᱚᱨᱱᱟ ᱨᱮᱱᱟᱝ, ᱟᱹᱛᱩ ᱨᱮ ᱛᱤᱱᱟᱹᱜ ᱠᱚᱲᱟ ᱜᱤᱫᱽᱨᱟᱹ, ᱢᱳᱵᱟᱭᱤᱞ, ᱟᱹᱛᱩ ᱨᱮ ᱛᱤᱱᱟᱹᱜ ᱠᱚᱲᱟ ᱜᱤᱫᱽᱨᱟᱹ ᱢᱮᱱᱟᱜ ᱠᱚᱣᱟ, ᱛᱤᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱛᱤᱱᱟᱹᱜ ᱚᱞᱚᱜ ᱯᱟᱲᱦᱟᱜ ᱠᱚ ᱢᱮᱱᱟᱜ ᱠᱚᱣᱟ, ᱰᱮᱴᱟ ᱢᱮᱱᱴᱮᱱᱚᱜᱼᱟ᱾ ᱧᱮᱞ ᱵᱤᱱ, ᱡᱟᱦᱟᱱᱟᱜ ᱜᱮ ᱥᱚᱨᱠᱟᱨ ᱡᱩᱫᱤ ᱰᱮᱵᱷᱞᱚᱯᱢᱮᱱᱴ ᱨᱮᱱᱟᱜ ᱠᱟᱹᱢᱤ ᱫᱟᱲᱮᱭᱟᱜ ᱠᱟᱱᱟ, ᱪᱮᱫ ᱞᱮᱠᱟᱛᱮ ᱠᱟᱹᱢᱤ ᱫᱟᱲᱮᱭᱟᱜ ᱠᱟᱱᱟ? ᱪᱮᱫ ᱞᱮᱠᱟᱛᱮ ᱠᱟᱹᱢᱤ ᱫᱟᱲᱮᱭᱟᱜ ᱠᱟᱱᱟ? ᱢᱮᱱᱴᱮᱱ ᱮ, ᱰᱮᱴᱟᱭ ᱢᱮᱱᱴᱮᱱ ᱮ᱾ ᱡᱟᱦᱟᱸᱭ ᱜᱮ ᱰᱮᱴᱟᱭ ᱢᱮᱱᱴᱮᱱᱟ, ᱩᱱᱤ ᱜᱮ ᱚᱱᱟ ᱫᱚᱭ ᱢᱮᱱᱴᱮᱱ ᱫᱟᱲᱮᱭᱟᱜᱼᱟ ᱟᱨ ᱠᱟᱹᱢᱤ ᱫᱟᱲᱮᱭᱟᱜᱼᱟ ᱥᱚᱢᱟᱡᱽ ᱨᱮ᱾ ᱟᱨ ᱡᱩᱫᱤ ᱰᱮᱴᱟ ᱵᱟᱵᱤᱱ ᱢᱮᱱᱴᱮᱱᱟ, ᱮᱱᱠᱷᱟᱱ ᱫᱚ ᱟᱹᱰᱤ ᱜᱟᱱ ᱡᱤᱱᱤᱥ ᱪᱤᱠᱟᱹᱜᱼᱟ ᱥᱮ ᱚᱱᱟ ᱯᱷᱮᱞᱤᱭᱟᱨᱚᱜᱼᱟ ᱵᱤᱱ᱾ ᱮᱱᱠᱷᱟᱱ ᱰᱮᱴᱟ ᱡᱩᱫᱤ ᱠᱟᱞᱮᱠᱥᱚᱱ ᱥᱟᱹᱦᱤ ᱦᱩᱭᱱᱟ, ᱚᱱᱟ ᱰᱮᱴᱟ ᱟᱫᱷᱟᱨ ᱛᱮᱜᱮ ᱡᱟᱦᱟᱸ ᱞᱮᱠᱟ ᱯᱨᱚᱛᱮᱠ ᱥᱟᱞ ᱵᱤᱱ ᱴᱷᱤᱠᱟᱹᱭᱟ ᱚᱠᱚᱭ ᱦᱟᱲᱟᱢᱚᱜ ᱠᱟᱱᱟᱭ, ᱵᱩᱰᱷᱤᱜ ᱠᱟᱱᱟᱭ, ᱮᱱᱠᱷᱟᱱ ᱩᱱᱤ ᱵᱤᱨᱫᱷᱟ ᱯᱮᱱᱥᱚᱱ ᱮᱢ ᱦᱩᱭᱩᱜᱼᱟ᱾ ᱛᱤᱞᱠᱟᱹ ᱦᱩᱞ ᱞᱤᱰᱟᱨᱥ ᱟᱜ ᱚᱱᱟ ᱠᱟᱹᱢᱤ ᱠᱟᱱᱟ, ᱵᱞᱚᱠ ᱠᱷᱚᱱ ᱪᱟᱞᱟᱜᱼᱟᱭ, ᱯᱷᱚᱨᱢ ᱮ ᱟᱹᱜᱩᱭᱟ, ᱯᱷᱚᱨᱢ ᱮ ᱯᱮᱨᱮᱡ ᱟᱭᱟ, ᱥᱟᱭᱤᱱ ᱟᱭᱟ, ᱟᱫᱷᱟᱨ ᱠᱟᱨᱰ, ᱡᱟᱦᱟᱸ ᱛᱤᱱᱟᱹᱜ ᱜᱮ ᱰᱚᱠᱩᱢᱮᱱᱴᱮᱥᱚᱱ ᱢᱮᱱᱟᱜᱼᱟ, ᱥᱤᱳ ᱵᱤᱰᱤᱳ ᱴᱷᱮᱱ ᱠᱷᱚᱱ ᱚᱱᱟᱭ ᱟᱹᱜᱩᱭᱟ, ᱪᱟᱞᱟᱜᱼᱟᱭ, ᱟᱨ ᱩᱱᱤ ᱯᱮᱨᱮᱡ ᱠᱟᱛᱮ ᱚᱱᱟᱭ ᱮᱢᱟᱭᱟ, ᱩᱱᱤᱭᱟᱜ ᱵᱮᱝᱠ ᱮᱠᱟᱣᱩᱱᱴ ᱮᱢᱟᱱ ᱛᱮᱢᱟᱱ ᱥᱟᱜᱮ᱾ ᱛᱤᱞᱠᱟᱹ ᱦᱩᱞ ᱞᱤᱰᱟᱨᱥ ᱠᱚᱲᱟ ᱜᱤᱫᱽᱨᱟᱹ ᱟᱡᱟᱜ ᱟᱹᱛᱩ ᱨᱤᱱᱤᱡ ᱮ ᱠᱟᱹᱢᱤᱭᱟ, ᱱᱚᱣᱟ ᱡᱤᱱᱤᱥ ᱯᱮᱨᱮᱡ ᱠᱮᱭᱟᱭ ᱟᱨ ᱮ ᱮᱢᱟᱫᱮᱭᱟ᱾ ᱱᱚᱣᱟ ᱜᱮᱛᱚ ᱠᱟᱹᱢᱤ ᱠᱟᱱᱟ᱾ ᱚᱱᱠᱟᱜᱮ ᱚᱠᱚᱭ ᱠᱚᱫᱚ ᱵᱤᱨᱫᱷᱟ, ᱢᱟᱱᱮ ᱵᱤᱫᱷᱣᱟ ᱯᱮᱱᱥᱚᱱ, ᱦᱟᱲᱟᱢ ᱦᱚᱸᱵᱚᱱ ᱨᱟᱸᱰᱟᱜ ᱠᱟᱱᱟ, ᱠᱩᱲᱤ ᱠᱚᱦᱚᱸ ᱠᱚ ᱨᱟᱺᱰᱤᱜ ᱠᱟᱱᱟ᱾ ᱱᱚᱣᱟ ᱫᱚ ᱚᱠᱚᱭ ᱠᱟᱹᱢᱤᱭᱟ? ᱛᱮᱦᱮᱧ ᱦᱟᱹᱱᱤ ᱮᱢᱮᱞᱮ, ᱮᱢᱯᱤ, ᱱᱮᱛᱟ ᱵᱷᱚᱨᱥᱟᱢ ᱛᱟᱦᱮᱱᱟ᱾ ᱟᱨᱮ, ᱱᱚᱣᱟ ᱫᱚ ᱟᱹᱛᱩ ᱨᱤᱱᱤᱡ ᱠᱚᱲᱟ ᱜᱤᱫᱽᱨᱟᱹᱣᱟᱜ ᱠᱟᱹᱢᱤ ᱠᱟᱱᱟ᱾ ᱟᱹᱛᱩ ᱨᱤᱱᱤᱡ ᱚᱞᱚᱜ ᱯᱟᱲᱦᱟᱜ ᱡᱤᱢᱢᱮᱫᱟᱨᱤ ᱠᱟᱱᱟ, ᱚᱞᱚᱜ ᱯᱟᱲᱦᱟᱜ ᱡᱤᱢᱢᱮᱫᱟᱨᱤ ᱠᱟᱱᱟ᱾ ᱱᱩᱭ ᱪᱟᱞᱟᱜᱼᱟ ᱵᱞᱚᱠ ᱨᱮ, ᱥᱤᱢᱯᱚᱞ ᱚᱸᱰᱮ ᱠᱷᱚᱱ ᱯᱷᱚᱨᱢ ᱟᱹᱜᱩᱭᱟ᱾ ᱜᱚᱝᱠᱮ, ᱢᱤᱫ ᱩᱰᱟᱹᱝ ᱱᱚᱰᱮ ᱡᱟᱦᱟᱸ ᱵᱤᱱ ᱞᱟᱹᱭ ᱠᱮᱫᱟ ᱦᱟᱸᱜ, ᱟᱹᱛᱩ ᱨᱤᱱᱤᱡ ᱡᱟᱦᱟᱸᱭ ᱡᱩᱣᱟᱹᱱ ᱠᱚᱲᱟ ᱜᱤᱫᱽᱨᱟᱹ ᱜᱮ ᱠᱟᱹᱢᱤᱭᱟᱭ, ᱢᱮᱱᱠᱷᱟᱱ ᱡᱟᱦᱟᱸᱭ ᱢᱟᱛᱚ ᱦᱟᱸᱜ ᱚᱱᱠᱟ ᱮᱢᱱᱤ ᱮᱢᱱᱤ ᱟᱡᱟᱜ ᱴᱟᱭᱤᱢ ᱮ ᱮᱢ ᱮᱫᱟᱭ, ᱛᱚ ᱩᱱᱤ ᱟᱨᱛᱷᱤᱠ ᱫᱤᱠ ᱛᱷᱮᱠᱮ ᱥᱚᱢᱟᱡᱽ ᱛᱚᱨᱚᱯ ᱠᱷᱚᱱᱟᱜ ᱚᱱᱠᱟ ᱡᱟᱦᱟᱱᱟᱜ ᱵᱤᱱ ᱩᱭᱦᱟᱹᱨ ᱟᱠᱟᱫᱟ? ᱛᱤᱞᱠᱟᱹ ᱦᱩᱞ ᱞᱤᱰᱟᱨ ᱨᱮ ᱥᱴᱮᱴ ᱞᱮᱵᱮᱞ ᱟᱜ ᱢᱟᱱᱮ ᱩᱭᱦᱟᱹᱨ ᱟᱠᱟᱱ ᱜᱮᱭᱟ, ᱰᱤᱥᱴᱨᱤᱠᱴ ᱞᱮᱵᱮᱞ ᱦᱟᱹᱵᱤᱡ ᱦᱚᱸ ᱵᱟᱹᱭ ᱵᱟᱹᱭ ᱛᱮ ᱥᱮᱴᱮᱨᱚᱜ ᱠᱟᱱᱟ᱾ ᱤᱥᱠᱮ ᱵᱟᱫ ᱡᱟᱦᱟᱸ ᱵᱷᱤᱞᱮᱡᱽ ᱞᱮᱵᱮᱞ ᱢᱮᱱᱟᱜ ᱠᱚᱣᱟ, ᱡᱟᱦᱟᱸ ᱵᱷᱤᱞᱮᱡᱽ ᱯᱷᱟᱱᱰᱤᱝᱚᱜᱼᱟ, ᱪᱮᱫᱟᱜ ᱠᱤ ᱱᱟ ᱟᱵᱚ ᱯᱷᱟᱱᱰ ᱨᱮᱦᱚᱸ ᱵᱚᱱ ᱠᱟᱹᱢᱤ ᱠᱟᱱᱟ, ᱟᱨᱛᱷᱤᱠ ᱨᱮ ᱡᱟᱦᱟᱸ ᱵᱚᱱ ᱠᱟᱹᱢᱤ ᱠᱟᱱᱟ, ᱱᱚᱣᱟ ᱛᱤᱱ ᱯᱨᱚᱠᱟᱨᱟᱜ ᱟᱵᱚ ᱯᱷᱟᱱᱰ ᱨᱮᱵᱚᱱ ᱠᱟᱹᱢᱤ ᱠᱟᱱᱟ᱾ ᱯᱮᱦᱞᱟ ᱫᱚ ᱦᱩᱭᱩᱜ ᱠᱟᱱᱟ ᱵᱷᱤᱞᱮᱡᱽ ᱞᱮᱵᱮᱞ ᱯᱷᱟᱱᱰ, ᱫᱚᱥᱟᱨ ᱫᱚ ᱦᱩᱭᱩᱜ ᱠᱟᱱᱟ ᱯᱟᱨᱜᱟᱱᱟ ᱞᱮᱵᱮᱞ ᱯᱷᱟᱱᱰ, ᱴᱷᱤᱠᱟ? ᱟᱨ ᱛᱮᱥᱟᱨ ᱫᱚ ᱦᱩᱭᱩᱜ ᱠᱟᱱᱟ ᱢᱤᱫᱴᱤᱡ ᱱᱟᱦᱟᱜ ᱛᱤᱞᱠᱟᱹ ᱦᱩᱞ ᱞᱤᱰᱟᱨᱥ ᱟᱜ ᱟᱡᱟᱜ ᱦᱚᱸ ᱯᱷᱟᱱᱰ ᱢᱮᱱᱟᱜᱼᱟ ᱟᱞᱟᱜᱽ ᱛᱮ᱾ ᱱᱚᱜᱼᱚᱭ ᱡᱮ ᱟᱹᱛᱩ ᱨᱮ ᱯᱚᱞᱤᱥᱤ ᱚᱱᱠᱟ ᱜᱮ ᱵᱮᱱᱟᱣ ᱟᱠᱟᱱᱟ ᱠᱤ ᱟᱹᱛᱩ ᱨᱮ ᱚᱱᱟ ᱰᱮᱴᱟ ᱡᱟᱦᱟᱸ ᱢᱮᱱᱴᱮᱱ ᱮᱱᱟ, ᱚᱸᱰᱮ ᱰᱮᱴᱟ ᱠᱷᱚᱱ ᱜᱮ ᱟᱹᱛᱩᱣᱟᱜ ᱜᱨᱟᱢ ᱥᱟᱵᱷᱟ ᱡᱟᱦᱟᱸ ᱯᱷᱟᱱᱰ ᱵᱮᱨᱮᱫᱼᱟ, ᱚᱱᱟ ᱜᱨᱟᱢ ᱥᱟᱵᱷᱟ ᱠᱷᱚᱱ ᱜᱮ ᱟᱹᱰᱤ ᱜᱟᱱ ᱚᱱᱠᱟ ᱯᱩᱭᱥᱟᱹ ᱵᱮᱨᱮᱫᱼᱟ᱾ ᱞᱮᱠᱤᱱ ᱚᱱᱟ ᱨᱮ ᱪᱤᱠᱟᱹᱜᱼᱟ, ᱯᱩᱭᱥᱟᱹ ᱦᱟᱛᱮ ᱫᱚ ᱟᱹᱛᱩ ᱨᱮᱱ ᱠᱚᱲᱟ ᱫᱚ ᱵᱟᱠᱚ ᱠᱟᱹᱢᱤᱭᱟ᱾ ᱪᱮᱫᱟᱜ ᱠᱤ ᱠᱩᱪ ᱫᱚ ᱢᱮᱱᱟᱜᱼᱟ ᱥᱨᱚᱢ ᱫᱟᱱ, ᱠᱩᱪ ᱫᱚ ᱢᱮᱱᱟᱜᱼᱟ ᱭᱳᱜᱽᱫᱟᱱ, ᱴᱷᱤᱠ ᱜᱮᱭᱟ, ᱟᱨ ᱠᱩᱪ ᱫᱚ ᱢᱮᱱᱟᱜᱼᱟ ᱡᱚᱵ ᱮᱱᱰ ᱨᱮᱥᱯᱚᱱᱥᱤᱵᱤᱞᱤᱴᱤ᱾ ᱮᱱᱠᱷᱟᱱ ᱟᱹᱰᱤ ᱜᱟᱱ ᱡᱤᱱᱤᱥ ᱚᱱᱠᱟᱱᱟᱜ, ᱢᱮᱱᱠᱷᱟᱱ ᱚᱸᱰᱮ ᱡᱮ ᱢᱤᱫᱴᱤᱡ ᱠᱚᱲᱟ ᱥᱮ ᱵᱟᱨᱥᱤᱧ ᱠᱚᱲᱟ ᱫᱚ ᱵᱟᱝ, ᱚᱸᱰᱮ ᱡᱮ ᱩᱱᱟᱹᱜ ᱥᱟᱸᱜᱮ ᱠᱩᱲᱤ ᱢᱮᱱᱟᱜ ᱠᱚᱣᱟ, ᱩᱱᱟᱹᱜ ᱥᱟᱸᱜᱮ ᱠᱚᱲᱟ ᱢᱮᱱᱟᱜ ᱠᱚᱣᱟ, ᱮᱱᱠᱷᱟᱱ ᱚᱠᱚᱭᱟᱜ ᱡᱟᱦᱟᱸ ᱦᱤᱞᱳᱜ ᱯᱷᱨᱤ ᱢᱮᱱᱟᱜᱼᱟ, ᱢᱟᱱ ᱞᱤᱭᱟ 10ᱴᱤ ᱠᱚᱲᱟ ᱜᱤᱫᱽᱨᱟᱹ ᱢᱮᱱᱟᱜ ᱠᱚᱣᱟ, 10ᱴᱤ ᱠᱩᱲᱤ ᱜᱤᱫᱽᱨᱟᱹ ᱢᱮᱱᱟᱜ ᱠᱚᱣᱟ, ᱛᱮᱦᱮᱧ ᱯᱟᱸᱪᱴᱤ ᱦᱚᱲᱟᱜ ᱯᱷᱨᱤ ᱢᱮᱱᱟᱜᱼᱟ, ᱩᱱᱠᱩ ᱡᱟᱦᱟᱸᱭ ᱯᱷᱨᱤ ᱢᱮᱱᱟᱜ ᱠᱚᱣᱟ, ᱩᱱᱠᱩ ᱚᱱᱟ ᱠᱚ ᱢᱮᱱᱴᱮᱱᱟ᱾ ᱚᱱᱮ ᱡᱮ ᱯᱨᱚᱠᱷᱚᱸᱰ ᱞᱮᱵᱮᱞ ᱨᱮ ᱪᱮ ᱯᱚᱧᱪᱟᱭᱮᱛ ᱞᱮᱵᱮᱞ ᱨᱮ ᱴᱨᱮᱱᱤᱝ ᱦᱩᱭᱱᱟ, ᱪᱮ ᱟᱹᱛᱩ ᱞᱮᱵᱮᱞ ᱨᱮ ᱴᱨᱮᱱᱤᱝ ᱦᱩᱭᱱᱟ, ᱮᱱᱠᱷᱟᱱ ᱱᱚᱣᱟ ᱫᱚ ᱨᱳᱴᱮᱴ ᱠᱟᱹᱢᱤ ᱠᱟᱱᱟ, ᱱᱚᱣᱟ ᱫᱚ ᱡᱤᱢᱢᱮᱫᱟᱨᱤ ᱠᱟᱱᱟ, ᱱᱚᱣᱟ ᱫᱚ ᱨᱮᱥᱯᱚᱱᱥᱤᱵᱤᱞᱤᱴᱤ ᱠᱟᱱᱟ᱾ ᱨᱮᱥᱯᱚᱱᱥᱤᱵᱤᱞᱤᱴᱤ ᱞᱟᱹᱜᱤᱫ ᱫᱚ ᱯᱩᱭᱥᱟᱹ ᱫᱚ ᱵᱟᱝ ᱧᱟᱢᱚᱜᱼᱟ᱾ ᱟᱪᱪᱷᱟ, ᱱᱚᱣᱟ ᱡᱩᱫᱤᱢ ᱢᱮᱱᱟ ᱨᱮᱥᱯᱚᱱᱥᱤᱵᱤᱞᱤᱴᱤ ᱞᱟᱹᱜᱤᱫ ᱦᱚᱸ ᱯᱩᱭᱥᱟᱹ ᱤᱢᱟᱹᱧ ᱢᱮ, ᱮᱱᱠᱷᱟᱱ ᱚᱱᱟ ᱞᱟᱹᱜᱤᱫ ᱫᱚ ᱚᱱᱠᱟ ᱠᱟᱹᱢᱤ ᱦᱩᱭᱩᱜᱼᱟ᱾ ᱮᱱᱠᱷᱟᱱ ᱟᱹᱛᱩ ᱨᱮ, ᱟᱹᱛᱩ ᱵᱷᱤᱛᱤᱨ ᱨᱮ ᱟᱢ ᱚᱱᱠᱟ ᱠᱟᱹᱢᱤ ᱦᱩᱭᱩᱜᱼᱟ᱾ ᱮᱱᱠᱷᱟᱱ ᱟᱹᱰᱤ ᱜᱟᱱ ᱦᱚᱲ ᱫᱚ ᱠᱩᱥᱤ ᱠᱟᱛᱮ ᱠᱚ ᱮᱢᱟ, ᱢᱟᱱ ᱞᱤᱭᱟ, ᱦᱮᱸ, ᱵᱞᱚᱠ ᱮ ᱪᱟᱞᱟᱜ ᱠᱟᱱᱟ ᱜᱤᱫᱽᱨᱟᱹ, ᱜᱟᱹᱰᱤ ᱥᱩᱱᱩᱢᱮ ᱫᱩᱞᱮ, ᱮᱱᱠᱷᱟᱱ ᱟᱹᱰᱤ ᱦᱚᱲ ᱫᱚ ᱠᱩᱥᱤ ᱠᱩᱥᱤ ᱛᱮᱦᱚᱸ ᱠᱚ ᱮᱢᱟ, ᱵᱩᱰᱷᱤ ᱦᱟᱲᱟᱢ ᱠᱚ, ᱟᱪᱪᱷᱟ ᱱᱮᱭᱟ 100 ᱴᱟᱠᱟ ᱜᱟᱱ ᱥᱮ 50 ᱴᱟᱠᱟ ᱜᱟᱱ ᱟᱢ, 50 ᱴᱟᱠᱟ ᱜᱟᱱ ᱟᱢ ᱫᱩᱞ ᱢᱮ᱾ ᱟᱨᱱᱤᱝ ᱨᱮᱱᱟᱝ ᱥᱳᱨᱥ ᱫᱚ ᱱᱚᱣᱟ ᱦᱚᱸ ᱛᱟᱦᱮᱸ ᱫᱟᱲᱮᱭᱟᱜᱼᱟ᱾ ᱟᱨ ᱡᱩᱫᱤ ᱱᱚᱝᱠᱟ ᱵᱤᱱ ᱠᱟᱹᱢᱤᱭᱟ, ᱮᱱᱠᱷᱟᱱ ᱫᱚ ᱜᱚᱨᱢᱮᱱᱴ ᱨᱮᱱᱟᱜ ᱱᱚᱡᱚᱨ ᱨᱮᱦᱚᱸ ᱟᱹᱵᱤᱱ ᱵᱤᱱ ᱦᱤᱡᱩᱜᱼᱟ᱾ ᱩᱱᱤ ᱢᱮᱱᱟ, ᱵᱟᱝᱟ, ᱱᱩᱠᱩ ᱱᱚᱝᱠᱟ ᱠᱚ ᱠᱟᱹᱢᱤ ᱠᱟᱱᱟ, ᱟᱹᱰᱤ ᱜᱟᱱ ᱯᱨᱳᱛᱥᱟᱦᱚᱱ ᱵᱤᱱ ᱧᱟᱢᱟ, ᱢᱚᱱᱳᱵᱚᱞ ᱵᱤᱱ ᱵᱟᱲᱦᱟᱣ ᱵᱤᱱᱟ ᱠᱚ, ᱢᱳᱴᱤᱵᱷᱮᱴ ᱵᱤᱱᱟ ᱠᱚ, ᱟᱹᱰᱤ ᱡᱤᱱᱤᱥ ᱱᱚᱝᱠᱟᱱᱟᱜ ᱢᱮᱱᱟᱜᱼᱟ, ᱡᱟᱦᱟᱸ ᱦᱤᱡᱩᱜ ᱠᱟᱱ ᱫᱤᱱ ᱟᱵᱚ ᱞᱟᱹᱜᱤᱫ ᱟᱹᱰᱤ ᱜᱮ ᱯᱷᱟᱭᱫᱮ ᱢᱚᱱᱫ ᱜᱮᱭᱟ᱾ ᱦᱮᱸᱥᱮ? ᱚᱱᱟ ᱠᱷᱟᱹᱛᱤᱨ ᱛᱮ ᱪᱮᱥᱴᱟᱭᱮᱫᱼᱟ ᱵᱚᱱ ᱱᱚᱣᱟ ᱠᱟᱹᱢᱤ ᱠᱚ ᱡᱩᱫᱤ ᱠᱚᱲᱟ ᱜᱤᱫᱽᱨᱟᱹ ᱠᱚ ᱪᱮᱫᱚᱜᱼᱟ, ᱢᱟᱱᱮ ᱯᱨᱚᱯᱟᱨ ᱴᱨᱮᱱᱤᱝ ᱵᱟᱝᱠᱷᱟᱱ ᱫᱚ ᱪᱤᱠᱟᱹ ᱢᱤᱫᱴᱤᱡ ᱦᱚᱲ, ᱮᱠᱥᱯᱤᱨᱤᱭᱮᱱᱥ ᱟᱹᱰᱤ ᱢᱟᱨᱟᱝ, ᱚᱱᱩᱵᱷᱚᱵ ᱨᱮᱱᱟᱜ ᱢᱤᱫᱴᱤᱡ ᱟᱹᱰᱤ ᱢᱟᱨᱟᱝ ᱭᱳᱜᱽᱫᱟᱱ ᱠᱟᱱᱟ ᱠᱤ ᱡᱟᱦᱟᱸᱭ ᱦᱚᱲ ᱫᱚ ᱡᱟᱦᱟᱱᱟᱜ ᱵᱟᱭ ᱪᱤᱠᱟᱹ ᱫᱟᱲᱮᱭᱟᱜᱼᱟ, ᱞᱮᱠᱤᱱ ᱡᱟᱦᱟᱸᱭ ᱦᱚᱲ ᱜᱮ ᱡᱟᱦᱟᱱᱟᱜ ᱪᱤᱠᱟᱹ ᱫᱟᱲᱮᱭᱟᱜᱼᱟ, ᱡᱟᱦᱟᱸᱭ ᱴᱷᱮᱱ ᱚᱱᱩᱵᱷᱚᱵ ᱢᱮᱱᱟᱜᱼᱟ, ᱭᱟ ᱚᱱᱩᱵᱷᱚᱵ ᱦᱚᱲ ᱴᱷᱮᱱ ᱠᱷᱚᱱ ᱡᱩᱫᱤ ᱜᱮᱭᱟᱱᱮ ᱦᱟᱛᱟᱣᱟ, ᱮᱱᱠᱷᱟᱱ ᱟᱹᱰᱤ ᱠᱚᱢ ᱥᱚᱢᱚᱭ ᱨᱮ ᱟᱹᱰᱤ ᱰᱷᱮᱨᱮ ᱠᱟᱹᱢᱤ ᱫᱟᱲᱮᱭᱟᱜᱼᱟ᱾ ᱜᱚᱝᱠᱮ, ᱱᱤᱛ ᱡᱟᱦᱟᱸ ᱞᱮᱠᱟ ᱦᱟᱸᱜ ᱦᱳᱭ, ᱛᱤᱞᱠᱟᱹ ᱦᱩᱞ ᱞᱤᱰᱟᱨ ᱮ ᱪᱷᱩᱴᱟᱹᱣ ᱠᱟᱱᱟᱭ ᱡᱮ ᱟᱛᱳ ᱚᱲᱟᱜ ᱨᱤᱱ ᱡᱟᱦᱟᱸᱭ ᱠᱚᱲᱟ ᱜᱤᱫᱽᱨᱟᱹ ᱠᱚ, ᱡᱩᱣᱟᱹᱱ ᱠᱚᱲᱟ ᱠᱚ ᱢᱮᱱᱟᱜ ᱠᱚᱣᱟ, ᱱᱩᱠᱩ ᱡᱟᱦᱟᱸ ᱥᱟᱶᱛᱟ ᱥᱚᱢᱟᱡᱽ ᱨᱮ ᱠᱤᱪᱷᱩ ᱜᱟᱱ ᱠᱟᱹᱢᱤ ᱦᱚᱨᱟ ᱠᱚ ᱥᱮᱬᱟᱭ ᱢᱟ ᱟᱨ ᱥᱟᱶᱛᱟ ᱥᱚᱢᱟᱡᱽ ᱠᱚ ᱞᱟᱦᱟ ᱤᱫᱤ ᱢᱟ᱾ ᱢᱮᱱᱠᱷᱟᱱ ᱠᱤᱪᱷᱩ ᱠᱤᱪᱷᱩ ᱜᱚᱝᱠᱮ ᱛᱟᱠᱚ ᱱᱚᱝᱠᱟ ᱢᱮᱱᱟᱜ ᱠᱚᱣᱟ, ᱥᱟᱶᱛᱟ ᱥᱚᱢᱟᱡᱽ ᱨᱮᱱᱟᱜ ᱠᱟᱹᱢᱤ ᱠᱚ ᱵᱟᱝ ᱠᱚ ᱠᱩᱥᱤᱭᱟᱜ ᱠᱟᱱᱟ ᱥᱮ ᱥᱟᱶᱛᱟ ᱥᱚᱢᱟᱡᱽ ᱨᱮᱱᱟᱜ ᱠᱤᱪᱷᱩ ᱠᱤᱪᱷᱩ ᱡᱤᱱᱤᱥ ᱵᱟᱠᱚ ᱠᱩᱥᱤᱭᱟᱜ ᱠᱟᱱᱟ᱾ ᱛᱚ ᱱᱚᱣᱟ ᱤᱫᱤ ᱠᱟᱛᱮᱫ ᱪᱮᱫ ᱵᱤᱱ ᱢᱮᱱᱟ? ᱚᱱᱟ ᱠᱷᱟᱹᱛᱤᱨ ᱜᱮ ᱛᱤᱞᱠᱟᱹ ᱦᱩᱞ ᱞᱤᱰᱟᱨᱥ ᱢᱟ ᱛᱮᱦᱮᱧ ᱵᱚᱱ ᱵᱮᱨᱮᱫ ᱟᱠᱟᱜᱼᱟ, ᱡᱮ ᱛᱤᱸᱜᱩ ᱟᱠᱟᱱᱟ ᱠᱤ ᱟᱵᱚ ᱥᱚᱢᱟᱡᱽ ᱨᱮᱜᱮ ᱟᱹᱰᱤ ᱜᱟᱱ ᱵᱮᱥᱟᱜ ᱦᱚᱸ ᱢᱮᱱᱟᱜᱼᱟ, ᱟᱹᱰᱤ ᱜᱟᱱ ᱵᱟᱹᱲᱤᱡᱟᱜ ᱦᱚᱸ ᱢᱮᱱᱟᱜᱼᱟ᱾ ᱞᱮᱠᱤᱱ ᱚᱠᱚᱭᱮ ᱵᱮᱥᱟ? ᱵᱟᱦᱨᱮ ᱦᱚᱲ ᱢᱟ ᱵᱟᱭ ᱦᱤᱡᱩᱜᱼᱟ᱾ ᱜᱩᱨᱩ ᱜᱚᱢᱠᱮ ᱪᱮᱫ ᱞᱮᱠᱟ ᱟᱢᱟᱜ ᱥᱚᱢᱟᱡᱽ, ᱢᱟᱱᱮ ᱵᱟᱠᱚ ᱢᱮᱱ ᱟᱠᱟᱫᱟ, ᱟᱢᱟᱜ ᱥᱚᱢᱟᱡᱽ ᱞᱟᱹᱜᱤᱫ ᱫᱚ ᱟᱢ ᱜᱮ, ᱮᱴᱟᱜ ᱦᱚᱲ ᱫᱚ ᱚᱠᱚᱭ? ᱮᱱᱠᱷᱟᱱ ᱛᱮᱦᱮᱧ ᱟᱹᱰᱤ ᱜᱟᱱ ᱦᱚᱲ ᱥᱤᱨᱤᱯ ᱰᱤᱢᱮᱨᱤᱴᱥ ᱠᱚ ᱧᱮᱞᱟ ᱥᱚᱢᱟᱡᱽ ᱨᱮᱱᱟᱜ, ᱞᱮᱠᱤᱱ ᱚᱱᱟ ᱰᱤᱢᱮᱨᱤᱴᱥ ᱪᱟᱵᱟᱜᱼᱟ ᱪᱤᱠᱟᱹᱛᱮ, ᱚᱱᱟ ᱨᱮᱦᱚᱸ ᱛᱚ ᱠᱟᱹᱢᱤ ᱦᱩᱭᱩᱜᱼᱟ᱾ ᱛᱮᱦᱮᱧ ᱮᱢ ᱢᱮᱱᱟ, ᱤᱧᱤᱡ ᱜᱤᱫᱽᱨᱟᱹ ᱵᱟᱭ ᱯᱟᱲᱦᱟᱜ ᱠᱟᱱᱟ, ᱩᱱᱤᱢ ᱯᱟᱲᱦᱟᱣᱮᱭᱟ ᱛᱚᱵᱮ ᱥᱮ ᱚᱱᱟ ᱫᱚ ᱪᱟᱵᱟᱜᱼᱟ᱾ ᱢᱮᱱᱠᱷᱟᱱ ᱟᱹᱰᱤ ᱦᱚᱲ ᱱᱚᱣᱟ ᱥᱤᱨᱤᱯ ᱟᱹᱞᱤᱧ ᱫᱚ ᱱᱤᱭᱟᱹ ᱜᱮ ᱥᱟᱸᱫᱮᱥ ᱫᱚᱞᱤᱧ ᱮᱢᱟ ᱠᱚᱣᱟ᱾ ᱟᱨ ᱛᱤᱞᱠᱟᱹ ᱦᱩᱞ ᱞᱤᱰᱟᱨᱥ ᱨᱮ ᱡᱟᱦᱟᱸ ᱛᱤᱱᱟᱹᱝ ᱟᱹᱛᱩ ᱨᱤᱱ ᱠᱚᱲᱟ ᱢᱮᱱᱟᱜ ᱠᱚᱣᱟ, ᱱᱤᱛᱚᱜ ᱠᱚ ᱡᱩᱲᱟᱹᱣ ᱟᱠᱟᱱᱟ, ᱠᱟᱨᱤᱵ ᱯᱷᱤᱡᱤᱠᱟᱞ ᱨᱩᱯ ᱛᱮᱫᱚ ᱟᱹᱰᱤ ᱟᱭᱢᱟ ᱞᱤᱧ ᱢᱮᱱᱟ, ᱟᱹᱰᱤ ᱟᱭᱢᱟ᱾ ᱟᱨ ᱡᱩᱫᱤ ᱱᱚᱝᱠᱟ, ᱢᱟᱱᱮ, ᱡᱩᱫᱤ ᱵᱚᱱ ᱢᱮᱱᱟ ᱨᱮᱡᱤᱥᱴᱟᱨᱰ ᱣᱟᱞᱟ ᱵᱚᱱ ᱢᱮᱱᱟ, ᱠᱟᱨᱤᱵ 1100 ᱟᱹᱛᱩ ᱨᱤᱱ ᱦᱚᱲ ᱢᱮᱱᱟᱜ ᱠᱚᱣᱟ᱾ ᱟᱨ ᱤᱥᱠᱮ ᱵᱟᱫ ᱞᱟᱭᱤᱵᱷ ᱥᱮᱥᱚᱱ ᱛᱮ ᱟᱹᱰᱤ ᱜᱟᱱ ᱢᱟᱫᱷᱭᱚᱢ ᱛᱮ ᱟᱹᱞᱤᱧ ᱥᱟᱶ ᱠᱚ ᱡᱩᱲᱟᱹᱣ ᱟᱠᱟᱱᱟ ᱠᱚ, ᱯᱷᱳᱱ ᱢᱟᱫᱷᱭᱚᱢ ᱛᱮ ᱟᱹᱞᱤᱧ ᱩᱭᱦᱟᱹᱨᱟ ᱠᱟᱨᱤᱵ 3500 ᱜᱮ ᱟᱥᱯᱟᱥ ᱟᱹᱛᱩ ᱨᱤᱱ ᱦᱚᱲ ᱠᱚ ᱡᱩᱲᱟᱹᱣ ᱟᱠᱟᱱᱟ, ᱚᱞ ᱳᱵᱷᱟᱨ ᱤᱱᱰᱤᱭᱟ ᱨᱤᱱ᱾ ᱤᱥᱠᱮ ᱵᱟᱫ ᱯᱷᱤᱡᱤᱠᱟᱞ ᱢᱩᱵᱷᱢᱮᱱᱴ ᱡᱟᱦᱟᱸ ᱟᱞᱮᱭᱟᱜ, ᱟᱨ ᱱᱚᱰᱮ ᱯᱩᱨᱵᱤ ᱥᱤᱝᱵᱷᱩᱢ ᱨᱮᱜᱮ 1600 ᱴᱤ ᱨᱮᱵᱷᱮᱱᱤᱭᱩ ᱵᱷᱤᱞᱮᱡᱽ ᱢᱮᱱᱟᱜᱼᱟ᱾ ᱛᱚ ᱱᱩᱠᱩ ᱱᱚᱰᱮ ᱨᱮᱱ ᱡᱟᱦᱟᱸ 14 ᱴᱤ ᱯᱟᱨᱜᱟᱱᱟ ᱵᱟᱵᱟ ᱥᱟᱶ ᱠᱚᱱᱴᱤᱱᱤᱭᱩ ᱜᱮ, ᱨᱮᱜᱩᱞᱟᱨ ᱜᱮ ᱫᱩᱲᱩᱵ ᱛᱤᱸᱜᱩ, ᱚᱱᱠᱟ ᱜᱮ ᱟᱞᱮ ᱥᱩᱨ ᱨᱮ ᱥᱟᱹᱨᱟᱹᱭᱠᱮᱞᱟ ᱠᱷᱟᱨᱥᱟᱣᱟ, ᱯᱚᱪᱷᱤᱢ ᱥᱤᱝᱵᱷᱩᱢ ᱢᱮᱱᱟᱜᱼᱟ᱾ ᱱᱚᱰᱮ ᱨᱮᱱ ᱯᱟᱨᱜᱟᱱᱟ ᱵᱟᱵᱟ ᱠᱚ ᱥᱟᱶ, ᱟᱹᱛᱩ ᱦᱚᱲ ᱢᱟᱹᱡᱷᱤ ᱢᱚᱬᱮ ᱦᱚᱲ ᱠᱚ ᱥᱟᱶ, ᱱᱚᱝᱠᱟ ᱥᱚᱢᱚᱭ ᱥᱚᱢᱚᱭ ᱨᱮ ᱥᱮᱢᱤᱱᱟᱨ ᱠᱚ ᱫᱩᱲᱩᱵ ᱠᱚᱨᱮ ᱦᱩᱭᱩᱜ ᱠᱟᱱᱟ᱾ ᱮᱱᱠᱷᱟᱱ ᱡᱩᱫᱤ ᱯᱩᱨᱟᱹ ᱚᱞ ᱳᱵᱷᱟᱨ ᱤᱱᱰᱤᱭᱟ ᱧᱮᱞᱟᱵᱚᱱ, ᱟᱹᱞᱤᱧᱟᱜ ᱵᱮᱠᱛᱤᱜᱚᱛ ᱴᱟᱪ ᱦᱚᱸᱵᱤᱱ ᱧᱮᱞᱟ, ᱮᱱᱠᱷᱟᱱ ᱚᱞ ᱳᱵᱷᱟᱨ ᱢᱟᱱᱮ 10 ᱥᱮ 15 ᱦᱟᱡᱟᱨ ᱦᱟᱹᱵᱤᱡ ᱥᱮᱴᱮᱨᱚᱜᱼᱟ ᱚᱞ ᱳᱵᱷᱟᱨ ᱤᱱᱰᱤᱭᱟ ᱨᱮ ᱟᱹᱛᱩ ᱨᱮ, ᱟᱵᱚ ᱥᱟᱱᱛᱟᱲ ᱟᱹᱛᱩ ᱨᱮ᱾ ᱟᱨ ᱱᱚᱣᱟ ᱡᱤᱱᱤᱥ ᱜᱮᱞᱤᱧ ᱧᱮᱞᱟ ᱠᱤ ᱢᱮᱱ ᱫᱚ ᱡᱮᱛᱮ ᱦᱚᱲ ᱠᱚ ᱢᱮᱱᱟ ᱠᱤ ᱠᱷᱟᱨᱟᱯ ᱜᱮᱭᱟ, ᱦᱟᱱᱠᱟᱱ ᱜᱮᱭᱟ᱾ ᱡᱟᱦᱟᱸ ᱞᱮᱠᱟ ᱟᱹᱞᱤᱧ ᱡᱮᱛᱮ ᱠᱷᱚᱱ ᱢᱟᱨᱟᱝ ᱥᱚᱢᱚᱥᱥᱟ ᱢᱤᱫᱴᱤᱡ ᱞᱤᱧ ᱠᱟᱹᱢᱤ ᱞᱮᱫᱟ ᱛᱟᱦᱮᱸᱫ ᱠᱤ coordination, connection and connectivity. Coordination, connection and connectivity, ᱯᱮᱭᱟ ᱡᱤᱱᱤᱥ ᱱᱚᱣᱟ ᱨᱮ ᱢᱮᱱᱟᱜᱼᱟ᱾ ᱠᱳᱚᱨᱰᱤᱱᱮᱥᱚᱱ ᱫᱚ ᱪᱮᱫᱟᱜ ᱦᱩᱭᱩᱜ ᱠᱟᱱᱟ? ᱢᱤᱫᱴᱤᱡ ᱠᱚᱢᱤᱭᱩᱱᱤᱠᱮᱥᱚᱱ ᱟᱹᱰᱤ ᱞᱟᱹᱠᱛᱤ ᱜᱮᱭᱟ, ᱦᱮᱸ ᱥᱮ? ᱧᱟᱯᱟᱢ ᱟᱹᱛᱤ ᱜᱮ, ᱨᱚᱯᱚᱲ ᱟᱹᱰᱤ ᱜᱮ ᱞᱟᱹᱠᱛᱤᱭᱟ᱾ ᱡᱟᱦᱟᱸ ᱞᱮᱠᱟ ᱴᱩ ᱴᱟᱭᱤᱯᱥ ᱟᱵᱚᱨᱮᱱ ᱦᱚᱲ ᱢᱮᱱᱟᱜ ᱠᱚᱣᱟ, ᱢᱤᱫᱴᱤᱡ ᱫᱚ ᱨᱩᱨᱟᱞᱥ ᱟᱨ ᱢᱤᱫᱴᱤᱡ ᱫᱚ ᱟᱨᱵᱟᱱᱥ᱾ ᱟᱨᱵᱟᱱ ᱫᱚ ᱩᱱᱠᱩ ᱵᱚᱱ ᱢᱮᱛᱟ ᱠᱚ ᱠᱟᱱᱟ ᱡᱟᱦᱟᱸᱭ ᱱᱚᱠᱨᱤ ᱪᱟᱹᱠᱨᱤ ᱟᱛᱮᱫ ᱛᱮ ᱥᱟᱦᱟᱨ ᱱᱟᱜᱟᱨ ᱠᱚ ᱪᱟᱞᱟᱣ ᱮᱱᱟ, ᱟᱹᱰᱤ ᱴᱚᱯ ᱠᱞᱟᱥ, ᱤᱞᱤᱴ ᱠᱞᱟᱥ ᱥᱟᱱᱛᱟᱲ ᱠᱚ ᱵᱮᱱᱟᱣ ᱮᱱᱟ᱾ ᱟᱨ ᱫᱩᱥᱨᱟᱹ ᱦᱩᱭᱱᱟ ᱢᱤᱫᱴᱤᱡ ᱨᱩᱨᱟᱞᱥ ᱨᱮ ᱡᱟᱦᱟᱸᱭ ᱥᱟᱱᱛᱟᱲ ᱫᱚ ᱱᱤᱛᱚᱜ ᱦᱟᱹᱵᱤᱡ ᱦᱚᱸ ᱟᱹᱛᱩ ᱫᱤᱥᱚᱢ ᱨᱮᱜᱮ ᱢᱮᱱᱟᱜ ᱠᱚᱣᱟ᱾ ᱟᱹᱛᱩ ᱫᱤᱥᱚᱢ ᱨᱮᱱᱟᱜ ᱡᱟᱦᱟᱸ ᱜᱮ ᱥᱩᱠ ᱥᱩᱵᱤᱫᱷᱟ ᱜᱚᱨᱢᱮᱱᱴ ᱥᱮᱫ ᱠᱷᱚᱱ ᱦᱩᱭᱩᱜ ᱠᱟᱱ, ᱡᱮ ᱟᱠᱚᱣᱟᱜ ᱵᱮᱠᱛᱤᱜᱚᱛ ᱨᱩᱯ ᱛᱮᱠᱚ ᱡᱮᱱᱟᱨᱮᱴ ᱫᱟᱲᱮᱭᱟᱜ ᱠᱟᱱ, ᱚᱱᱟ ᱠᱚ ᱱᱤᱨᱵᱷᱚᱨ᱾ ᱢᱤᱫᱴᱤᱡ ᱟᱹᱛᱩ ᱨᱮᱱᱟᱝ ᱡᱩᱫᱤ ᱮᱱᱟᱞᱤᱥᱤᱥ ᱵᱚᱱ ᱧᱮᱞᱟ, ᱟᱹᱰᱤ ᱜᱟᱱ ᱟᱹᱛᱩ ᱨᱮ ᱟᱹᱞᱤᱧ ᱮᱱᱟᱞᱤᱥᱤᱥ ᱞᱤᱧ ᱧᱮᱞ ᱟᱠᱟᱫᱼᱟ, ᱟᱹᱞᱤᱧᱟᱜ ᱠᱷᱩᱫ ᱟᱹᱛᱩ ᱨᱮ, ᱠᱤ ᱠᱟᱨᱤᱵ ᱟᱞᱮ ᱢᱮᱱᱟᱜ ᱞᱮᱭᱟ 70 ᱥᱮ 80 ᱡᱚᱱ ᱢᱮᱱᱟᱜ ᱞᱮᱭᱟ, ᱡᱟᱦᱟᱸᱭ ᱟᱞᱮᱭᱟᱜ ᱟᱹᱛᱩ ᱠᱷᱚᱱ ᱟᱞᱮ ᱵᱟᱦᱨᱮ ᱨᱮ ᱢᱮᱱᱟᱜ ᱞᱮᱭᱟ, ᱥᱟᱦᱟᱨ ᱱᱟᱜᱟᱨ ᱨᱮ ᱢᱮᱱᱟᱜ ᱞᱮᱭᱟ, ᱡᱟᱦᱟᱸᱭ ᱞᱮ ᱱᱚᱠᱨᱤ ᱪᱟᱹᱠᱨᱤ ᱠᱟᱱᱟᱞᱮ, ᱯᱨᱟᱭᱵᱷᱮᱴ ᱡᱚᱵ ᱠᱷᱚᱱ ᱜᱚᱨᱢᱮᱱᱴ ᱡᱚᱵ ᱦᱟᱹᱵᱤᱡ ᱢᱮᱱᱟᱜ ᱞᱮᱭᱟ᱾ ᱟᱨ ᱟᱹᱛᱩ ᱫᱤᱥᱚᱢ ᱨᱮ ᱵᱟᱫ ᱵᱟᱹᱠᱤ ᱢᱮᱱᱟᱜ ᱠᱚᱣᱟ ᱯᱩᱨᱟᱹ ᱟᱹᱛᱩ ᱚᱲᱟᱜ ᱦᱚᱲ, ᱞᱮᱠᱤᱱ ᱩᱱᱠᱩ ᱴᱷᱮᱱ ᱟᱨᱛᱷᱤᱠ ᱤᱠᱳᱱᱚᱢᱤ ᱚᱱᱠᱟᱱ ᱯᱷᱟᱭᱱᱮᱱᱥᱤᱭᱟᱞᱤ ᱥᱟᱯᱳᱨᱴ ᱵᱟᱹᱱᱩᱜ᱾ ᱮᱱᱠᱷᱟᱱ ᱟᱞᱮ ᱫᱚ ᱪᱮᱫ ᱞᱮ ᱠᱟᱹᱢᱤ ᱠᱮᱜᱼᱟ? ᱛᱤᱞᱠᱟᱹ ᱦᱩᱞ ᱞᱤᱰᱟᱨᱥ ᱱᱤᱭᱟᱹ ᱜᱮ ᱵᱤᱪᱟᱹᱨ ᱠᱟᱱᱟ ᱠᱤ ᱠᱟᱱᱮᱠᱥᱚᱱ, ᱟᱹᱛᱩ ᱨᱤᱱᱤᱡ ᱦᱚᱲ ᱟᱨ ᱡᱟᱦᱟᱸᱭ ᱵᱟᱦᱨᱮ ᱨᱮ ᱡᱟᱦᱟᱸᱭ ᱢᱮᱱᱟᱭᱟ, ᱟᱹᱛᱩ ᱨᱤᱱᱤᱡ ᱠᱟᱱ ᱜᱮᱭᱟᱭ, ᱞᱮᱠᱤᱱ ᱵᱟᱦᱨᱮ ᱨᱮ ᱢᱮᱱᱟᱭᱟ, ᱩᱱᱤ ᱡᱮ ᱤᱞᱤᱴ ᱟᱠᱟᱱᱟᱭ, ᱩᱱᱤ ᱡᱮ ᱴᱚᱯ ᱠᱞᱟᱥ, ᱩᱱᱤᱭᱟᱜ ᱢᱟᱭᱤᱱᱰ ᱨᱮ ᱩᱭᱦᱟᱹᱨ ᱟᱠᱟᱱᱟ, ᱤᱧ ᱫᱚ ᱟᱹᱰᱤ ᱠᱤᱥᱟᱹᱬ ᱦᱚᱲ, ᱤᱧ ᱫᱚ ᱟᱹᱰᱤ ᱯᱩᱭᱥᱟᱹ ᱴᱟᱠᱟ ᱦᱚᱲ, ᱩᱱᱤ ᱟᱨ ᱱᱩᱭᱮ ᱠᱟᱱᱮᱠᱴ ᱠᱤᱱᱟ᱾ ᱛᱮᱦᱮᱧ ᱟᱹᱛᱩ ᱨᱮ ᱚᱞᱚᱜ ᱯᱟᱲᱦᱟᱜ ᱪᱤᱠᱟᱢ ᱠᱟᱱᱮᱠᱴ ᱮᱭᱟ? ᱮᱱᱠᱷᱟᱱ ᱩᱱᱤ ᱦᱚᱲᱟᱜ ᱟᱨᱛᱷᱤᱠ ᱭᱳᱜᱽᱫᱟᱱ, ᱛᱮᱦᱮᱧ ᱵᱟᱦᱨᱮ ᱨᱮ ᱢᱮᱱᱟᱭᱟ, ᱩᱱᱤ ᱢᱟ ᱯᱷᱤᱡᱤᱠᱟᱞ ᱭᱳᱜᱽᱫᱟᱱ ᱵᱟᱭ ᱮᱢ ᱫᱟᱲᱮᱭᱟᱜᱼᱟ, ᱡᱮ ᱩᱱᱤ ᱟᱢ ᱯᱷᱤᱡᱤᱠᱟᱞ ᱭᱳᱜᱽᱫᱟᱱ ᱫᱚ ᱵᱟᱭ ᱮᱢ ᱫᱟᱲᱮᱭᱟᱜᱼᱟ᱾ ᱮᱱᱠᱷᱟᱱ ᱩᱱᱤ ᱫᱚᱢ ᱪᱤᱠᱟᱹᱭᱮᱭᱟ? ᱠᱤ ᱩᱱᱤ ᱫᱚ ᱯᱷᱤᱡᱤᱠᱟᱞ ᱭᱳᱜᱽᱫᱟᱱ ᱫᱚ ᱟᱞᱚᱢ ᱠᱚᱭᱟ, ᱩᱱᱤ ᱫᱚ ᱢᱮᱛᱟᱭ ᱢᱮ ᱟᱢ ᱫᱚ ᱟᱨᱛᱷᱤᱠ ᱭᱳᱜᱽᱫᱟᱱ ᱟᱨ ᱢᱟᱱᱥᱤᱠ ᱭᱳᱜᱽᱫᱟᱱ᱾ ᱟᱢ ᱡᱟᱦᱟᱸ ᱵᱟᱡᱟᱨ ᱱᱟᱜᱟᱨ ᱨᱮᱢ ᱪᱮᱫᱚᱜ ᱠᱟᱱᱟ, ᱟᱢᱨᱮᱱ ᱜᱤᱫᱽᱨᱟᱹᱢ ᱪᱮᱫᱮᱫ ᱠᱚᱣᱟ, ᱚᱱᱟ ᱟᱞᱮ ᱪᱮᱫ ᱞᱮᱢᱮ, ᱟᱨ ᱟᱢ ᱠᱤᱪᱷᱩ ᱜᱟᱱ ᱟᱢ ᱫᱚ ᱯᱩᱭᱥᱟᱹ ᱴᱟᱠᱟᱢ ᱠᱟᱢᱟᱣᱟ, ᱮᱱᱠᱷᱟᱱ ᱟᱵᱚᱨᱮᱱ ᱱᱚᱰᱮ ᱟᱹᱛᱩ ᱫᱤᱥᱚᱢ ᱨᱮᱱ ᱜᱤᱫᱽᱨᱟᱹ ᱠᱚ ᱚᱞᱚᱜ ᱯᱟᱲᱦᱟᱜ ᱨᱮ ᱭᱳᱜᱽᱫᱟᱱ ᱮᱢᱟ ᱠᱚᱢᱮ, ᱨᱮᱥᱯᱚᱱᱥᱤᱵᱤᱞᱤᱴᱤ ᱦᱟᱛᱟᱣ ᱢᱮ ᱠᱤ ᱵᱟᱝ ᱢᱟᱹᱦᱱᱟᱹ ᱨᱮ 100 ᱴᱟᱠᱟ ᱜᱮ ᱟᱹᱛᱩ ᱞᱟᱹᱜᱤᱫ ᱤᱧ ᱮᱢᱚᱜᱼᱟ᱾ ᱮᱱᱠᱷᱟᱱ ᱟᱞᱮ ᱡᱩᱫᱤ 100 ᱴᱟᱠᱟ ᱜᱮᱞᱮ ᱮᱢᱚᱜ ᱠᱟᱱᱟ, ᱤᱧᱟᱹᱜ ᱜᱮ ᱤᱧ ᱠᱷᱩᱫ ᱤᱧ ᱞᱟᱹᱭᱮᱜᱼᱟ, 100 ᱴᱟᱠᱟ ᱢᱮᱱᱟᱜ ᱞᱮᱱᱠᱷᱟᱱ 70 ᱡᱚᱱ ᱵᱟᱦᱨᱮ ᱨᱮ ᱢᱮᱱᱟᱜ ᱠᱚᱣᱟ᱾ 70 ᱤᱱᱴᱩ 100 ᱨᱩᱯᱤᱭᱟ, ᱛᱤᱱᱟᱹᱜ ᱦᱩᱭᱩᱜ ᱠᱟᱱᱟ? 7000᱾ 7000 ᱡᱩᱫᱤ ᱟᱢ ᱢᱟᱹᱦᱱᱟᱹ ᱭᱳᱜᱽᱫᱟᱱ ᱮᱢ ᱮᱢᱟ ᱟᱹᱛᱩ ᱨᱮ, ᱮᱱᱠᱷᱟᱱ ᱪᱤᱠᱟᱹᱜᱼᱟ? ᱚᱱᱟ ᱟᱹᱛᱩ ᱨᱮᱱᱟᱜ ᱠᱟᱭᱟ ᱠᱟᱞᱟᱯᱚᱜᱼᱟ᱾ ᱮᱱᱠᱷᱟᱱ 7000 ᱮᱡᱩᱠᱮᱥᱚᱱ ᱨᱮ ᱮᱢ ᱢᱮ, ᱪᱮᱫᱟᱜ ᱠᱤ 7000 ᱮᱜᱽᱨᱤᱠᱟᱞᱪᱟᱨ ᱨᱮᱢᱟ ᱵᱟᱢ ᱰᱟᱢᱯᱤᱝ ᱫᱟᱲᱮᱭᱟᱜᱼᱟ᱾ ᱮᱱᱠᱷᱟᱱ 7000 ᱟᱢ ᱮᱡᱩᱠᱮᱥᱚᱱ ᱨᱮᱢ ᱮᱢ ᱫᱟᱲᱮᱭᱟᱜᱼᱟ᱾ ᱚᱱᱠᱟ ᱜᱮ ᱟᱨᱚ ᱵᱟᱹᱭ ᱵᱟᱹᱭ ᱛᱮ ᱭᱳᱜᱽᱫᱟᱱ ᱚᱠᱟ ᱦᱤᱞᱳᱜ ᱫᱚ ᱡᱟᱹᱥᱛᱤᱜᱼᱟ, ᱵᱳᱱᱟᱥ ᱠᱚ ᱦᱩᱭᱩᱜᱼᱟ, ᱮᱢᱟᱱ ᱠᱚ ᱦᱩᱭᱩᱜᱼᱟ, ᱮᱱᱠᱷᱟᱱ ᱚᱠᱟ ᱢᱤᱫ ᱦᱚᱲ ᱛᱟᱭᱱᱚᱢ ᱫᱚ ᱪᱤᱠᱟ 1000 ᱦᱟᱹᱵᱤᱡ ᱠᱚ ᱮᱢᱟ᱾ ᱮᱱᱠᱷᱟᱱ ᱛᱟᱭᱚᱢ ᱫᱚ ᱚᱱᱟ 1000 ᱮᱢ ᱮᱱᱠᱷᱟᱱ ᱠᱚᱯᱤ ᱠᱤᱛᱟᱹᱵ ᱦᱚᱸ ᱮᱢ ᱦᱩᱭᱩᱜᱼᱟ ᱜᱤᱫᱽᱨᱟᱹ ᱠᱚ᱾ ᱤᱥᱠᱮ ᱵᱟᱫ ᱤᱥᱠᱩᱞ ᱚᱸᱰᱮ ᱡᱟᱦᱟᱸ ᱛᱤᱱᱟᱹᱜ ᱟᱹᱛᱩ ᱫᱤᱥᱚᱢ ᱨᱮ ᱜᱤᱫᱽᱨᱟᱹ ᱠᱚ ᱯᱟᱲᱦᱟᱣᱮᱫ ᱠᱚᱣᱟ, ᱟᱠᱚ ᱦᱚᱸᱠᱚ ᱯᱟᱲᱦᱟᱜᱼᱟ ᱟᱨ ᱟᱹᱛᱩ ᱨᱮᱱ ᱜᱤᱫᱽᱨᱟᱹ ᱦᱚᱸᱠᱚ ᱯᱟᱲᱦᱟᱜᱼᱟ᱾ ᱮᱱᱠᱷᱟᱱ 1 ᱥᱟᱞ ᱜᱟᱱ ᱡᱩᱫᱤ ᱭᱳᱜᱽᱫᱟᱱ ᱮᱢ ᱮᱢ ᱟᱠᱟᱱ, ᱮᱱᱠᱷᱟᱱ ᱜᱮ ᱢᱤᱫᱴᱤᱡ ᱥᱳᱥᱟᱞ ᱢᱩভᱢᱮᱱᱴ ᱡᱟᱦᱟᱸ ᱵᱚᱱ ᱢᱮᱛᱟᱜ ᱠᱟᱱᱟ, ᱮᱡᱩᱠᱮᱥᱚᱱ ᱨᱮᱱᱟᱜ ᱥᱳᱥᱟᱞ ᱢᱩଭᱢᱮᱱᱴ, ᱮᱠᱥᱯᱤᱨᱤᱭᱮᱱᱥ ᱨᱮᱱᱟᱜ ᱥᱮᱭᱟᱨᱤᱝ᱾ ᱛᱮᱦᱮᱧ ᱟᱹᱰᱤ ᱜᱟᱱ ᱦᱚᱲ ᱮᱠᱥᱯᱤᱨᱤᱭᱮᱱᱥ ᱤᱭᱩᱴᱩᱵᱽ ᱨᱮ, ᱯᱷᱮᱥᱵᱩᱠ ᱠᱚ ᱥᱮᱭᱟᱨᱮᱜᱼᱟ, ᱚᱱᱟ ᱛᱮᱦᱚᱸ ᱢᱤᱫᱴᱤᱡ ᱱᱚᱞᱮᱡᱽ ᱵᱮᱱᱟᱣ ᱛᱟᱵᱚᱱᱟ᱾ ᱮᱱᱠᱷᱟᱱ ᱱᱚᱣᱟ ᱠᱚ ᱧᱮᱞ ᱮᱱᱟ, ᱱᱚᱣᱟ ᱠᱚ ᱯᱨᱮᱠᱴᱤᱠᱟᱞ ᱠᱟᱹᱢᱤ ᱦᱩᱭᱱᱟ, ᱟᱹᱰᱤ ᱜᱟᱱ ᱡᱟᱭᱜᱟ ᱨᱮ ᱟᱵᱚᱨᱮᱱ ᱠᱚᱲᱟ ᱠᱚ ᱱᱚᱣᱟ ᱠᱚ ᱤᱢᱯᱞᱤᱢᱮᱱᱴ ᱠᱮᱜᱼᱟ᱾ ᱱᱚᱣᱟ ᱛᱮ ᱱᱤᱭᱟᱹ ᱵᱟᱫᱞᱟᱣ ᱞᱤᱧ ᱧᱮᱞ ᱟᱠᱟᱫᱟ ᱠᱤ ᱱᱤᱡᱮᱨ ᱟᱹᱛᱩ ᱨᱮᱱᱟᱜ ᱡᱩᱫᱤ ᱨᱮᱥᱯᱚᱱᱥᱤᱵᱤᱞᱤᱴᱤ ᱵᱚᱱ ᱦᱟᱛᱟᱣᱟ, ᱟᱹᱛᱩ ᱨᱮᱱ ᱠᱤᱪᱷᱩ ᱜᱟᱱ ᱦᱚᱲ ᱟᱨ ᱩᱱᱠᱩ ᱠᱚᱲᱟ ᱜᱤᱫᱽᱨᱟᱹ ᱵᱟᱦᱨᱮ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱠᱟᱱᱮᱠᱴ ᱠᱚᱣᱟ ᱠᱚ, ᱵᱟᱝᱟ ᱟᱹᱛᱩ ᱛᱟᱞᱟ ᱨᱮ ᱢᱤᱫᱴᱤᱡ ᱵᱚᱱ ᱠᱟᱹᱢᱤᱭᱟ, ᱥᱚᱢᱟᱡᱽ ᱛᱟᱞᱟ ᱨᱮᱵᱚᱱ ᱠᱟᱹᱢᱤᱭᱟ, ᱟᱯᱮᱭᱟᱜ ᱜᱚᱲᱚ ᱥᱚᱦᱚᱫ ᱫᱚᱨᱠᱟᱨᱚᱜ ᱠᱟᱱᱟ ᱵᱩᱫᱷᱤ ᱟᱨ ᱴᱟᱠᱟ ᱛᱮ᱾ ᱟᱞᱮ ᱟᱹᱛᱩ ᱨᱮ ᱢᱮᱱᱟᱜ ᱞᱮᱭᱟ, ᱟᱞᱮ ᱯᱷᱤᱡᱤᱠᱟᱞ ᱞᱮ ᱠᱟᱹᱢᱤᱭᱟ᱾ ᱠᱷᱟᱱ ᱱᱚᱝᱠᱟ ᱠᱟᱛᱮ ᱛᱤᱧ ᱧᱮᱞ ᱟᱠᱟᱫᱼᱟ, ᱠᱟᱨᱤᱵ ᱤᱧᱟᱹᱜ ᱟᱞᱮ ᱟᱹᱛᱩ ᱨᱮᱱᱟᱝ ᱜᱮ ᱡᱟᱦᱟᱸᱭ ᱴᱤᱪᱟᱨ ᱮ ᱯᱟᱲᱦᱟᱣᱮᱫ ᱠᱚᱣᱟ, ᱩᱱᱤ ᱜᱮ 1-2 ᱦᱟᱡᱟᱨ ᱞᱮ ᱮᱢᱟᱭᱟ᱾ ᱟᱨ ᱩᱱᱟᱹᱜ ᱦᱚᱸ ᱚᱠᱟ ᱚᱠᱟ ᱫᱚ ᱵᱟᱝᱜᱮ, 1200, 1300, 1500, ᱢᱟᱱᱮ ᱢᱤᱱᱤᱢᱟᱢ, ᱢᱟᱱᱮ 1000 ᱠᱷᱚᱱ ᱱᱤᱭᱟᱹ ᱵᱚᱱ ᱢᱮᱱ ᱫᱟᱲᱮᱭᱟᱜᱼᱟ ᱠᱤ ᱡᱟᱦᱟᱸᱭ ᱡᱟᱦᱟᱸ ᱞᱮᱠᱟ ᱵᱚᱱ ᱮᱢ ᱫᱟᱲᱮᱭᱟᱜᱼᱟ, ᱡᱟᱹᱨᱩᱨᱤ ᱵᱟᱝ ᱠᱟᱱᱟ ᱠᱤ ᱩᱱᱟᱹᱜ ᱰᱷᱮᱨ ᱵᱚᱱ, ᱡᱟᱦᱟᱸᱭ ᱡᱟᱦᱟᱸ ᱞᱮᱠᱟ ᱵᱚᱱ ᱮᱢ ᱫᱟᱲᱮᱭᱟᱜᱼᱟ᱾ ᱮᱱᱠᱷᱟᱱ ᱱᱚᱝᱠᱟᱛᱮ 1000 ᱦᱚᱸ ᱡᱩᱫᱤᱢ ᱮᱢᱟᱭᱟ ᱥᱮ, ᱟᱹᱛᱩ ᱨᱮ ᱛᱟᱦᱮᱱᱟᱭ ᱠᱚᱲᱟ ᱪᱮᱫ ᱠᱟᱱᱟ, ᱟᱡ ᱦᱚᱸᱭ ᱯᱟᱲᱦᱟᱜᱼᱟ ᱟᱨ ᱜᱤᱫᱽᱨᱟᱹ ᱠᱚᱦᱚᱸᱭ ᱯᱟᱲᱦᱟᱣ ᱠᱚᱣᱟ᱾ ᱱᱚᱝᱠᱟ ᱠᱟᱛᱮ ᱛᱮ ᱟᱹᱛᱩ ᱨᱮᱱ ᱡᱮᱛᱮ ᱜᱤᱫᱽᱨᱟᱹ ᱥᱤᱠᱪᱷᱟ ᱵᱚᱱ ᱮᱢ ᱫᱟᱲᱮᱭᱟᱠᱚᱣᱟ ᱯᱷᱨᱤ ᱚᱯᱷ ᱠᱚᱥᱴ᱾ ᱤᱥᱠᱮ ᱵᱟᱫ ᱟᱭᱳ ᱵᱟᱵᱟ ᱡᱟᱦᱟᱸᱭ ᱢᱮᱱᱟᱜ ᱠᱚᱣᱟ, ᱩᱱᱠᱩ ᱠᱚᱯᱤ ᱠᱤᱛᱟᱹᱵ ᱞᱟᱹᱜᱤᱫ ᱟᱵᱚᱱ ᱯᱷᱤᱥ ᱫᱚ ᱟᱞᱚᱵᱚᱱ ᱦᱟᱛᱟᱣᱟ᱾ ᱪᱮᱫᱟᱜ ᱠᱤ ᱟᱜᱟᱨ ᱡᱩᱫᱤ ᱭᱳᱜᱽᱫᱟᱱ ᱵᱚᱱ ᱢᱮᱱᱮᱜᱼᱟ, ᱮᱱᱠᱷᱟᱱ ᱯᱷᱤᱥ ᱫᱚ ᱵᱟᱝ, ᱞᱮᱠᱤᱱ ᱩᱱᱠᱩ ᱡᱟᱦᱟᱸ ᱯᱩᱭᱥᱟᱹ ᱠᱚ ᱮᱢᱟ ᱯᱷᱤᱥ ᱨᱮᱱᱟᱝ 40 ᱴᱟᱠᱟ, ᱟᱞᱮᱭᱟᱜ ᱢᱤᱱᱤᱢᱟᱢ 20 ᱠᱷᱚᱱ 50 ᱴᱟᱠᱟ ᱯᱷᱤᱥ ᱞᱮ ᱦᱟᱛᱟᱣᱟ, 20 ᱠᱷᱚᱱ 50 ᱴᱟᱠᱟ ᱯᱷᱤᱥ ᱞᱮ ᱦᱟᱛᱟᱣᱟ᱾ ᱚᱱᱟᱛᱮ ᱪᱮᱫ ᱪᱤᱠᱟᱹᱜᱼᱟ ᱠᱤ ᱢᱤᱫᱴᱤᱡ ᱯᱷᱟᱭᱫᱟ ᱱᱚᱣᱟ ᱢᱮᱱᱟᱜᱼᱟ ᱠᱤ ᱚᱱᱟ ᱯᱩᱭᱥᱟᱹ ᱛᱮᱜᱮ ᱠᱚᱯᱤ ᱞᱮ ᱠᱤᱨᱤᱧᱟ᱾ ᱟᱨ 50% ᱨᱮᱴ ᱠᱚᱢ ᱛᱮ ᱩᱱᱠᱩ ᱞᱮ ᱮᱢᱟ ᱠᱚᱣᱟ ᱠᱚᱯᱤ, ᱯᱮᱱ, ᱯᱮᱱᱥᱤᱞ, ᱨᱟᱵᱟᱨ᱾ ᱢᱟᱱᱮ ᱡᱩᱫᱤ 50 ᱴᱟᱠᱟᱭ ᱮᱢᱟ ᱠᱟᱱ ᱠᱷᱟᱱ ᱢᱤᱫᱴᱤᱡ ᱠᱚᱯᱤ ᱨᱮᱱᱟᱜ ᱫᱟᱢ ᱦᱩᱭᱩᱜ ᱠᱟᱱᱟ ᱱᱤᱛᱚᱜᱟᱜ ᱰᱮᱴ ᱨᱮᱫᱚ 40 ᱴᱟᱠᱟ, 50 ᱴᱟᱠᱟ ᱦᱟᱹᱵᱤᱡ ᱥᱮᱴᱮᱨᱚᱜ ᱠᱟᱱᱟ᱾ ᱮᱱᱠᱷᱟᱱ ᱩᱱᱤ ᱫᱚ 25 ᱨᱩᱯᱤᱭᱟ ᱞᱟᱜᱟᱜᱼᱟ, 50 ᱴᱟᱠᱟ ᱠᱟᱱᱟ ᱮᱱᱠᱷᱟᱱ ᱫᱚ 25 ᱨᱩᱯᱤᱭᱟ ᱞᱟᱜᱟᱜᱼᱟ᱾ ᱟᱨ ᱵᱟᱠᱤ ᱡᱟᱦᱟᱸ ᱞᱮᱠᱟ ᱯᱮᱱ, ᱯᱮᱱᱥᱤᱞ, ᱨᱟᱵᱟᱨ, ᱠᱟᱴᱟᱨ ᱢᱮᱱᱟᱜ ᱠᱚᱣᱟ, ᱚᱱᱟ ᱛᱮᱜᱮ ᱡᱮᱛᱮᱱᱟᱜ ᱮᱢ ᱮᱢᱟᱭᱟ᱾ ᱮᱱᱠᱷᱟᱱ ᱯᱟᱲᱦᱟᱣ ᱦᱚᱸ ᱦᱩᱭᱱᱟ, ᱟᱨ ᱩᱱᱤᱭᱟᱜ ᱯᱷᱤᱨ ᱟᱹᱛᱩ ᱨᱮᱱᱟᱝ ᱭᱳᱜᱽᱫᱟᱱ ᱦᱚᱸ ᱦᱩᱭᱱᱟ, ᱟᱨ ᱟᱹᱛᱩ ᱨᱮ ᱢᱤᱫᱴᱤᱡ ᱢᱩভᱢᱮᱱᱴ ᱦᱚᱸ ᱵᱚᱫᱚᱞᱮᱱᱟ᱾ ᱱᱚᱝᱠᱟ ᱠᱟᱛᱮ ᱜᱮ ᱟᱹᱰᱤ ᱜᱟᱱ ᱠᱟᱹᱢᱤ ᱵᱚᱱ ᱫᱟᱲᱮᱭᱟᱜᱼᱟ᱾ ᱜᱨᱟᱢ ᱥᱟᱵᱷᱟ ᱯᱷᱟᱱᱰ ᱠᱮᱴᱮᱡᱚᱜᱼᱟ, ᱚᱸᱰᱮ ᱠᱷᱚᱱ ᱜᱮ ᱥᱯᱳᱨᱴ ᱴᱤᱢ ᱵᱮᱱᱟᱜᱼᱟ, ᱚᱸᱰᱮ ᱠᱷᱚᱱ ᱜᱮ ᱠᱟᱞᱪᱟᱨ ᱴᱤᱢ ᱵᱮᱱᱟᱜᱼᱟ᱾ ᱪᱮᱫᱟᱜ ᱠᱤ ᱡᱩᱫᱤ ᱵᱟᱧᱪᱟᱣ ᱨᱮᱱᱟᱜ ᱵᱚᱱ ᱢᱮᱱᱟ, ᱥᱚᱝᱨᱚᱠᱷᱚᱱ ᱨᱮᱱᱟᱜ ᱵᱚᱱ ᱢᱮᱱᱟ, ᱮᱱᱠᱷᱟᱱ ᱚᱱᱟᱨᱮ ᱵᱚᱞᱚ ᱦᱩᱭᱩᱜᱼᱟ᱾ ᱛᱮᱦᱮᱧ ᱟᱹᱵᱤᱱ ᱡᱩᱫᱤ ᱚᱱᱟᱨᱮ ᱵᱚᱞᱚ ᱜᱮ ᱵᱟᱵᱮᱱ ᱵᱚᱞᱚᱱᱟ ᱟᱨ ᱵᱤᱱ ᱢᱮᱱᱟ ᱵᱟᱧᱪᱟᱜᱼᱟ, ᱵᱟᱭ ᱵᱟᱧᱪᱟᱜᱼᱟ᱾ ᱛᱩᱢᱫᱟᱜ ᱡᱩᱫᱤ ᱵᱤᱱ ᱢᱮᱱᱮᱜᱼᱟ, ᱟᱹᱰᱤ ᱜᱟᱱ ᱦᱚᱲ ᱠᱚ ᱢᱮᱱᱟ ᱠᱟᱞᱪᱟᱨ ᱵᱚᱱ ᱵᱟᱧᱪᱟᱣᱟ, ᱢᱮᱱᱛᱮ ᱵᱟᱧᱪᱟᱜᱼᱟ, ᱵᱟᱭ ᱵᱟᱧᱪᱟᱜᱼᱟ᱾